ᱥᱟᱠᱨᱟᱛ ᱢᱤᱫᱴᱟᱝ ᱟᱵᱚ ᱥᱟᱱᱛᱟᱲᱤ ᱥᱚᱢᱟᱡᱽ ᱨᱮᱱᱟᱜ, ᱥᱟᱶᱛᱟ ᱨᱮᱱᱟᱜ, ᱫᱷᱚᱨᱚᱢ ᱨᱮᱱᱟᱜ ᱢᱤᱫᱴᱟᱝ ᱟᱹᱰᱤ ᱢᱟᱨᱟᱝ ᱦᱤᱸᱥ ᱠᱟᱱᱟ᱾ ᱥᱟᱠᱨᱟᱛ ᱫᱚ ᱟᱵᱚᱣᱟᱜ ᱫᱚ ᱥᱮᱨᱢᱟ ᱢᱩᱪᱟᱹᱫ ᱠᱟᱱᱟ᱾ ᱞᱟᱦᱟ ᱦᱤᱞᱳᱜ ᱧᱤᱫᱟᱹ ᱨᱮᱱᱟᱜ ᱡᱟᱦᱟᱸ ᱥᱟᱠᱨᱟᱛ ᱠᱟᱱ ᱛᱟᱵᱚᱱ, ᱱᱚᱣᱟ ᱮᱱ ᱦᱤᱞᱳᱜ ᱫᱚ ᱟᱵᱚ ᱫᱚ ᱦᱟᱹᱠᱩ ᱠᱟᱴᱠᱚᱢ ᱟᱠᱚ᱾ ᱱᱟᱣᱟ ᱛᱟᱣᱟᱨᱮ, ᱱᱟᱣᱟ ᱠᱟᱨᱟᱦᱤ ᱨᱮ ᱯᱤᱴᱷᱟᱹᱭᱟᱵᱚᱱ, ᱢᱮᱱᱮᱠ ᱟᱵᱚ ᱢᱟᱨᱮᱭᱟᱜ ᱚᱪᱚᱜ ᱠᱟᱛᱮ ᱱᱟᱣᱟ ᱥᱮᱨᱢᱟ ᱵᱚᱱ ᱟᱫᱮᱨᱮ ᱠᱟᱱᱟ᱾ ᱫᱚᱥᱟᱨ ᱦᱤᱞᱳᱜ ᱫᱚ ᱵᱷᱳᱨ ᱛᱮ ᱚᱱᱠᱟ ᱡᱟᱦᱟᱸᱧ ᱞᱟᱹᱭ ᱠᱮᱫ ᱛᱟᱵᱚᱱ ᱫᱚ, ᱡᱮ ᱛᱩᱯᱩ ᱦᱮᱡ ᱠᱟᱛᱮ ᱚᱲᱟᱜ ᱨᱮ ᱡᱮ ᱠᱳᱱᱳ ᱜᱩᱲ ᱛᱟᱵᱮᱱ ᱠᱚ ᱵᱚᱸᱜᱟᱭᱟ᱾ ᱛᱟᱨᱟᱥᱤᱧ ᱫᱚ ᱡᱚᱜᱽ ᱢᱟᱹᱡᱷᱤᱭᱟᱜ ᱟᱹᱭᱩᱨ ᱛᱮ ᱟᱵᱚ ᱟᱹᱛᱩ ᱨᱮᱱᱟᱜ ᱢᱩᱪᱟᱹᱫ ᱵᱟᱦᱨᱮ ᱨᱮ, ᱥᱤᱢᱟᱹ ᱨᱮ ᱵᱮᱡᱷᱟ ᱠᱚ ᱛᱩᱧᱟ᱾ ᱢᱚᱛᱞᱚᱵ, ᱢᱤᱫᱴᱟᱝ ᱵᱟᱹᱲᱤᱡ ᱚᱨᱥᱚᱝ ᱚᱸᱰᱮ ᱠᱚ ᱱᱟᱥᱟᱣ ᱦᱚᱴᱚ ᱠᱟᱜᱼᱟ᱾ ᱵᱟᱹᱲᱤᱡ ᱚᱨᱥᱚᱝ ᱢᱩᱪᱟᱹᱫ ᱠᱟᱛᱮ ᱱᱟᱣᱟ ᱥᱮᱨᱢᱟ ᱠᱚ ᱟᱫᱮᱨᱟ᱾ ᱢᱟᱨᱮ ᱥᱟᱠᱟᱢ ᱢᱟᱱᱮ ᱫᱟᱨᱮ ᱱᱟᱹᱲᱤ ᱠᱚᱫᱚ ᱥᱟᱠᱟᱢ ᱛᱮᱜᱮ ᱠᱚ ᱤᱥᱤᱱᱟ᱾ ᱱᱚᱣᱟ ᱨᱮ ᱟᱵᱚ ᱥᱟᱞᱳᱠ ᱥᱚᱝᱥᱞᱮᱥ ᱯᱨᱚᱠᱨᱤᱭᱟ ᱦᱩᱭᱩᱜᱼᱟ, ᱥᱟᱠᱟᱢ ᱨᱮᱜᱮ ᱫᱟᱠᱟ ᱤᱥᱤᱱᱚᱜ ᱛᱟᱠᱚᱣᱟ᱾ ᱟᱫᱚ ᱱᱚᱰᱮ ᱢᱤᱫ ᱵᱟᱨ ᱠᱩᱠᱞᱤ ᱡᱮᱢᱚᱱ ᱛᱤᱸᱜᱩ ᱠᱟᱱᱟ, ᱦᱚᱨᱤᱵᱚᱞ ᱫᱚ ᱪᱮᱫᱟᱜ ᱵᱚᱱ ᱢᱮᱱᱟ ᱠᱷᱟᱡ ᱱᱚᱰᱮ? ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱧᱟᱢ ᱠᱟᱫᱮᱭᱟ ᱯᱟᱥ ᱨᱮᱜᱮ, ᱟᱯᱮ ᱯᱮ ᱩᱨᱩᱢᱮᱭᱟ, ᱥᱟᱱᱟᱢ ᱱᱤᱭᱟᱹ ᱫᱤᱥᱚᱢ ᱨᱮᱱ ᱦᱚᱲ ᱜᱮᱵᱚᱱ ᱩᱨᱩᱢᱮᱭᱟ, ᱡᱟᱦᱟᱸ ᱫᱚ ᱧᱩᱛᱩᱢ ᱞᱟᱹᱭ ᱨᱮᱱᱟᱜ ᱞᱟᱹᱠᱛᱤ ᱵᱟᱝ ᱠᱟᱱ ᱛᱟᱭᱟ᱾ ᱱᱤᱛ ᱫᱚ ᱠᱟᱹᱢᱤ ᱛᱟᱞᱟ ᱛᱮᱜᱮ ᱫᱤᱥᱚᱢ ᱨᱮ ᱢᱤᱫ ᱢᱟᱨᱟᱝ ᱩᱯᱨᱩᱢᱮ ᱛᱮᱭᱟᱨ ᱠᱟᱜ ᱛᱟᱵᱚᱱᱟᱭ, ᱡᱟᱦᱟᱸ ᱫᱚ ᱢᱚᱱ ᱢᱟᱱᱚᱛᱟᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ ᱠᱟᱹᱢᱤ ᱠᱟᱱ ᱛᱟᱵᱚᱱᱟᱭ, ᱡᱟᱦᱟᱸ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱡᱚᱢᱥᱤᱢ ᱵᱤᱱᱛᱤ, ᱡᱟᱦᱟᱸ ᱫᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱜᱨᱚᱱᱛᱷᱚ᱾ ᱱᱤᱭᱟᱹ ᱜᱨᱚᱱᱛᱷᱚ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱩᱯᱮ ᱮᱢ ᱠᱟᱜ ᱛᱟᱵᱚᱱᱟᱭ, ᱡᱟᱦᱟᱸ ᱫᱚ ᱢᱚᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱟᱨ ᱩᱱᱤ ᱥᱟᱶᱜᱮ ᱟᱨ ᱟᱵᱚ ᱵᱚᱱ ᱵᱟᱰᱟᱭᱟ ᱥᱟᱱᱛᱟᱞᱤ ᱴᱩᱰᱮ ᱫᱚ ᱡᱟᱦᱟᱸ ᱜᱮ ᱟᱵᱚᱣᱟᱜ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱟᱹᱱ ᱟᱹᱨᱤ ᱥᱮ ᱵᱟᱦᱟ ᱵᱚᱞᱚ, ᱵᱟᱯᱞᱟ ᱵᱚᱞᱚ, ᱥᱚᱦᱨᱟᱭ ᱵᱚᱞᱚ, ᱥᱟᱠᱨᱟᱛ ᱵᱚᱞᱚ, ᱥᱟᱱᱟᱢᱟᱜ ᱛᱚᱛᱛᱷᱚ ᱤᱫᱤ ᱠᱟᱛᱮ ᱜᱮ ᱚᱲᱮᱭᱟᱨ ᱯᱟᱛ ᱢᱤᱫ ᱵᱟᱨ ᱠᱟᱛᱷᱟ ᱠᱩᱠᱞᱤ ᱨᱚᱯᱚᱲ, ᱡᱟᱦᱟᱸ ᱫᱚ ᱟᱵᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱟᱬᱛᱤᱜᱼᱟ᱾ ᱚᱱᱠᱟᱜᱮ ᱱᱮᱥ ᱦᱚᱸ ᱥᱮ ᱱᱤᱛ ᱦᱚᱸ ᱢᱚᱱ ᱢᱟᱱᱚᱛᱟᱱ ᱜᱩᱨᱩ ᱵᱟᱵᱟ ᱥᱟᱶ ᱚᱱᱟ ᱥᱟᱠᱨᱟᱛ ᱤᱫᱤ ᱠᱟᱛᱮ ᱢᱤᱫ ᱵᱟᱨ ᱠᱟᱛᱷᱟ ᱜᱟᱞᱚᱪ ᱦᱩᱭᱩᱜᱼᱟ᱾ ᱜᱩᱨᱩ ᱵᱟᱵᱟ, ᱯᱳᱭᱞᱳ ᱨᱮ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱫᱚ ᱫᱟᱨᱟᱭ ᱠᱟᱱ ᱛᱟᱵᱚᱱᱟ ᱟᱵᱚ ᱥᱟᱱᱛᱟᱲ ᱡᱟᱹᱛᱤ ᱠᱚᱣᱟᱜ ᱡᱟᱦᱟᱸ ᱫᱚ ᱢᱤᱫ ᱢᱟᱨᱟᱝ ᱠᱟᱛᱷᱟ ᱨᱮᱵᱚᱱ ᱞᱟᱹᱭᱟ ᱜᱚᱡ ᱵᱟᱧᱪᱟᱣ ᱯᱚᱨᱚᱵᱽ ᱵᱚᱱ ᱢᱮᱛᱟᱜᱼᱟ᱾ ᱱᱤᱭᱟᱹ ᱫᱚ ᱥᱟᱠᱨᱟᱛ ᱨᱮᱱᱟᱜ ᱵᱷᱮᱫ ᱠᱟᱛᱷᱟ ᱡᱩᱫᱤ ᱟᱬᱛᱤ ᱛᱟᱵᱚᱱ ᱠᱷᱟᱱ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ ᱫᱚ 12 ᱢᱟᱥ ᱨᱮ 13 ᱯᱟᱨᱵᱚᱱ ᱠᱚ ᱞᱟᱹᱭᱟ, ᱫᱤᱠᱩ ᱠᱚ ᱞᱟᱹᱭᱟ, ᱢᱮᱱᱠᱷᱟᱱ ᱟᱵᱚᱣᱟᱜ ᱫᱚ ᱱᱚᱣᱟ ᱫᱚ ᱪᱟᱸᱫᱚ ᱪᱟᱸᱫᱚ ᱜᱮ ᱟᱵᱚᱣᱟᱜ ᱵᱚᱸᱜᱟ ᱵᱩᱨᱩ ᱢᱮᱱᱟᱜ ᱛᱟᱵᱚᱱᱟ᱾ ᱚᱱᱟ ᱞᱮᱠᱟᱛᱮ ᱟᱵᱚᱣᱟᱜ ᱥᱟᱠᱨᱟᱛ ᱢᱤᱫᱴᱟᱝ ᱟᱵᱚ ᱥᱟᱱᱛᱟᱲᱤ ᱥᱚᱢᱟᱡᱽ ᱨᱮᱱᱟᱜ, ᱥᱟᱶᱛᱟ ᱨᱮᱱᱟᱜ, ᱫᱷᱚᱨᱚᱢ ᱨᱮᱱᱟᱜ ᱢᱤᱫᱴᱟᱝ ᱟᱹᱰᱤ ᱢᱟᱨᱟᱝ ᱦᱤᱸᱥ ᱠᱟᱱᱟ᱾ ᱱᱚᱣᱟ ᱥᱟᱠᱨᱟᱛ ᱫᱚ ᱟᱵᱚᱣᱟᱜ ᱫᱚ ᱥᱮᱨᱢᱟ ᱢᱩᱪᱟᱹᱫ ᱠᱟᱱᱟ᱾ ᱢᱤᱫᱴᱟᱝ ᱥᱮᱨᱢᱟ ᱢᱩᱪᱟᱹᱫ ᱢᱟᱱᱮ ᱥᱟᱠᱨᱟᱛ ᱫᱚ ᱦᱩᱭᱩᱜ ᱠᱟᱱᱟ ᱯᱩᱥ ᱵᱚᱸᱜᱟ ᱦᱩᱭᱩᱜ ᱠᱟᱱ ᱛᱟᱵᱚᱱᱟ, ᱟᱵᱚ ᱥᱮᱨᱢᱟ ᱨᱮᱱᱟᱜ ᱢᱩᱪᱟᱹᱫ ᱠᱟᱱᱟ᱾ ᱟᱵᱚᱣᱟᱜ ᱢᱟᱜᱽ ᱠᱷᱚᱱᱟᱜ ᱥᱮᱨᱢᱟ ᱮᱦᱚᱵᱚᱜᱼᱟ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱱᱚᱜᱼᱚᱭ ᱡᱮ 12 ᱜᱚᱴᱟᱝ ᱟᱵᱚᱣᱟᱜ ᱱᱚᱣᱟ ᱟᱵᱚ ᱪᱟᱸᱫᱚ ᱢᱮᱱᱟᱜ ᱛᱟᱵᱚᱱᱟ, ᱢᱟᱥ ᱢᱮᱱᱟᱜ ᱛᱟᱵᱚᱱᱟ᱾ ᱚᱱᱟ ᱞᱮᱠᱟᱛᱮ ᱱᱚᱣᱟ ᱥᱚᱦᱨᱟᱭ, ᱥᱟᱠᱨᱟᱛ ᱡᱟᱦᱟᱸ, ᱱᱚᱣᱟ ᱫᱚ ᱟᱵᱚᱣᱟᱜ ᱵᱚᱞᱮ ᱱᱚᱣᱟ ᱯᱩᱥ ᱵᱚᱸᱜᱟ ᱢᱩᱪᱟᱹᱫ, ᱯᱩᱥ ᱥᱚᱝᱠᱨᱟᱱᱛᱤ ᱨᱮ ᱟᱵᱚ ᱥᱮᱨᱢᱟ ᱢᱩᱪᱟᱹᱫᱚᱜ ᱠᱟᱱᱟ᱾ ᱱᱚᱣᱟ ᱡᱟᱦᱟᱸ ᱥᱟᱠᱨᱟᱛᱚᱜ ᱠᱟᱱ ᱛᱟᱵᱚᱱ, ᱱᱚᱣᱟ ᱥᱟᱠᱨᱟᱛ ᱦᱩᱭᱩᱜ ᱠᱟᱱᱟ ᱵᱟᱨᱥᱤᱧ ᱨᱮᱱᱟᱜ ᱦᱩᱭᱩᱜᱼᱟ᱾ ᱵᱟᱨᱥᱤᱧ ᱨᱮ ᱢᱤᱫᱴᱟᱝ ᱦᱩᱭᱩᱜ ᱠᱟᱱᱟ, ᱢᱤᱫᱴᱟᱝ ᱦᱚᱞᱚᱝ ᱦᱩᱲᱩᱝ ᱦᱤᱞᱳᱜ, ᱦᱚᱞᱚᱝ ᱠᱚ ᱦᱩᱲᱩᱝᱟ ᱮᱱ ᱦᱤᱞᱳᱜ ᱫᱚ ᱥᱮᱛᱟᱜ ᱠᱷᱚᱱᱟᱜ᱾ ᱮᱱᱦᱤᱞᱳᱜ ᱫᱚ ᱟᱵᱚ ᱥᱩᱠᱨᱤ ᱠᱚ ᱠᱩᱴᱟᱹᱢ ᱠᱚᱣᱟ, ᱥᱩᱠᱨᱤ ᱵᱚᱱ ᱟᱵᱚ ᱡᱤᱞ ᱯᱤᱴᱷᱟᱹᱭᱟᱵᱚᱱ᱾ ᱵᱷᱳᱨ ᱠᱷᱚᱱᱟᱜ ᱥᱤᱢ ᱠᱚ ᱛᱷᱟᱯᱲᱮ ᱜᱚᱡ ᱠᱚᱣᱟ᱾ ᱟᱨ ᱮᱱᱦᱤᱞᱳᱜ ᱫᱚ ᱟᱵᱚ ᱥᱤᱧ ᱥᱟᱠᱨᱟᱛ ᱦᱤᱞᱳᱜ ᱫᱚ, ᱧᱤᱫᱟᱹ ᱥᱟᱠᱨᱟᱛ ᱦᱤᱞᱳᱜ ᱫᱚ ᱢᱤᱫ ᱧᱤᱫᱟᱹ ᱟᱵᱚ ᱫᱚ ᱥᱟᱠᱨᱟᱛ ᱵᱚᱱ ᱡᱚᱢ ᱧᱩ ᱯᱤᱴᱷᱟᱹ ᱞᱟᱴᱷᱮ ᱦᱟᱯᱲᱟᱢ ᱠᱚ ᱮᱢᱟ ᱠᱚᱣᱟ ᱵᱚᱱ ᱟᱨ ᱥᱮᱨᱮᱧᱟᱠᱚ, ᱥᱟᱠᱨᱟᱛ ᱠᱚ ᱥᱮᱨᱮᱧᱟ᱾ ᱟᱨ ᱢᱤᱫ ᱧᱤᱫᱟᱹ ᱡᱤᱨᱟᱹᱣ ᱟᱸᱜᱟ ᱠᱟᱛᱮᱫ ᱮᱱᱦᱤᱞᱳᱜ ᱫᱚᱥᱟᱨ ᱦᱤᱞᱳᱜ ᱡᱟᱦᱟᱸ ᱥᱤᱧ ᱥᱟᱠᱨᱟᱛ ᱢᱮᱱᱟᱜ ᱛᱟᱢ ᱫᱚ, ᱡᱟᱦᱟᱸ ᱯᱩᱥ ᱥᱚᱝᱠᱨᱟᱱᱛᱤ ᱠᱟᱱ ᱫᱚ, ᱢᱩᱪᱟᱹᱫ ᱢᱟᱦᱟ ᱠᱟᱱ ᱫᱚ, ᱢᱩᱞ ᱥᱟᱠᱨᱟᱛ ᱫᱤᱱ ᱠᱟᱱ ᱫᱚ, ᱮᱱᱦᱤᱞᱳᱜ ᱥᱮᱛᱟᱜ ᱨᱮ ᱟᱵᱚ ᱯᱩᱠᱷᱨᱤ ᱨᱮᱵᱚᱱ ᱩᱢᱩᱜ ᱟᱵᱚᱱ ᱵᱷᱳᱨ ᱛᱮ ᱵᱮᱲᱟ ᱨᱟᱠᱟᱵ ᱥᱟᱶᱛᱮ᱾ ᱱᱟᱣᱟ ᱜᱮᱸᱫᱟᱜ ᱛᱮ, ᱱᱟᱣᱟ ᱫᱷᱩᱛᱤ ᱫᱚᱛᱚ ᱛᱮ ᱡᱷᱚᱛᱚ ᱵᱚᱱ ᱯᱟᱞᱟᱴᱚᱜ ᱦᱚᱨᱚᱜᱟᱵᱚᱱ᱾ ᱟᱨ ᱢᱤᱫ ᱴᱷᱮᱱ ᱵᱚᱱ ᱡᱩᱨᱩᱜᱚᱜᱼᱟ ᱵᱚᱱ, ᱢᱤᱫ ᱴᱷᱮᱱ ᱵᱚᱱ ᱛᱩᱯᱩᱱᱟ ᱢᱤᱫᱴᱟᱝ ᱜᱷᱟᱴ ᱨᱮ᱾ ᱟᱹᱛᱩ ᱨᱮᱱ ᱡᱟᱦᱟᱸᱭ ᱢᱟᱹᱡᱷᱤ ᱦᱟᱲᱟᱢ ᱢᱮᱱᱟᱭᱟ, ᱱᱩᱭ ᱫᱚ ᱠᱚᱲᱟ ᱠᱚᱠᱚ ᱜᱷᱚᱲᱟ ᱤᱫᱤᱭᱮᱭᱟ᱾ ᱟᱨ ᱥᱮᱫᱟᱭ ᱡᱮ ᱥᱚᱢᱚᱭ ᱨᱮ ᱦᱚᱲᱟᱜ ᱛᱟᱠᱚᱛ ᱛᱟᱦᱮᱸ ᱠᱟᱱᱟ, ᱢᱟᱹᱡᱷᱤ ᱦᱟᱲᱟᱢ ᱠᱚ ᱜᱷᱚᱲᱟ ᱤᱫᱤᱭᱮᱭᱟ, ᱱᱮᱛᱟᱨ ᱫᱚ ᱵᱟᱝ ᱨᱮᱦᱚᱸ ᱥᱟᱵ ᱥᱟᱶᱛᱮ ᱠᱚ ᱤᱫᱤᱭᱮᱭᱟ, ᱩᱱᱤ ᱦᱚᱸᱠᱚ ᱛᱩᱯᱩᱭᱮᱭᱟ᱾ ᱟᱨ ᱩᱱᱤ ᱛᱩᱯᱩ ᱠᱟᱛᱮ ᱱᱟᱣᱟ ᱫᱷᱩᱛᱤ ᱠᱚ ᱪᱟᱞᱟᱭ ᱟᱹᱛᱩ 16 ᱟᱱᱟ ᱛᱚᱨᱚᱯ ᱠᱷᱚᱱᱟᱜ, ᱥᱮ ᱫᱷᱩᱛᱤ ᱫᱚᱛᱚᱭᱮᱭᱟ ᱠᱚ᱾ ᱟᱨ ᱥᱩᱱᱩᱢ ᱥᱟᱥᱟᱝ ᱠᱚ ᱚᱡᱚᱜ ᱟᱹᱠᱤᱱᱟ, ᱢᱟᱹᱡᱷᱤ ᱦᱟᱲᱟᱢ ᱠᱚ ᱚᱡᱚᱜ ᱟᱭᱟ᱾ ᱟᱵᱟᱨ ᱠᱩᱲᱤ ᱠᱚᱦᱚᱸ ᱢᱟᱹᱡᱷᱤ ᱵᱩᱰᱷᱤ ᱠᱚ ᱤᱫᱤᱭᱟ, ᱩᱱᱤ ᱦᱚᱸᱠᱚ ᱚᱡᱚᱜᱮᱭᱟ ᱠᱚ, ᱥᱮ ᱥᱩᱱᱩᱢ ᱥᱟᱥᱟᱝ ᱚᱡᱚᱜ ᱠᱟᱛᱮᱫ, ᱩᱢ ᱱᱟᱲᱠᱟ ᱠᱟᱛᱮᱫ ᱱᱩᱭ ᱦᱚᱸ ᱱᱟᱣᱟ ᱥᱟᱹᱲᱤ, ᱱᱟᱣᱟ ᱞᱩᱜᱽᱲᱤ ᱠᱚ ᱪᱟᱞᱟᱭᱟ᱾ ᱚᱱᱟ ᱠᱟᱛᱮᱫ ᱟᱵᱚ ᱟᱯᱟᱱ ᱟᱹᱯᱤᱱ ᱚᱲᱟᱜ ᱥᱮᱱ ᱠᱟᱛᱮᱫ ᱮᱱᱦᱤᱞᱳᱜ ᱠᱚ ᱵᱚᱸᱜᱟ ᱵᱩᱨᱩᱜᱼᱟ᱾ ᱞᱟᱦᱟ ᱦᱤᱞᱳᱜ ᱧᱤᱫᱟᱹ ᱨᱮᱱᱟᱜ ᱡᱟᱦᱟᱸ ᱥᱟᱠᱨᱟᱛ ᱠᱟᱱ ᱛᱟᱵᱚᱱ, ᱱᱚᱣᱟ ᱮᱱᱦᱤᱞᱳᱜ ᱫᱚ ᱟᱵᱚ ᱫᱚ ᱦᱟᱹᱠᱩ ᱠᱟᱴᱠᱚᱢ ᱟᱠᱚ᱾ ᱦᱟᱹᱠᱩ ᱠᱟᱴᱠᱚᱢ ᱫᱚ ᱱᱚᱣᱟ ᱫᱚ ᱦᱟᱯᱲᱟᱢ ᱠᱚᱣᱟᱜ ᱡᱟᱦᱟᱸ ᱠᱟᱹᱢᱤᱦᱚᱨᱟ ᱢᱮᱱᱟᱜ ᱫᱚ, ᱜᱚᱡ ᱜᱩᱨ ᱢᱮᱱᱟᱜ ᱠᱚᱫᱚ, ᱱᱩᱠᱩ ᱛᱟᱞᱟ ᱚᱲᱟᱜ ᱟᱥᱚᱱ ᱨᱮ ᱵᱟᱭ ᱞᱟᱹᱜᱤᱫ ᱛᱮ ᱟᱵᱚ ᱦᱚᱲ ᱦᱚᱯᱚᱱ ᱜᱮ ᱡᱮ ᱥᱚᱨᱦᱟᱭ ᱵᱚᱱ ᱥᱟᱠᱨᱟᱛᱚᱜ ᱠᱟᱱ ᱫᱚᱵᱚᱱ, ᱥᱟᱠᱨᱟᱛ ᱛᱮ ᱟᱵᱚᱣᱟᱜ ᱫᱚ ᱵᱟᱵᱚᱱ ᱯᱚᱨᱚᱵᱽ ᱮᱫᱟ, ᱩᱱᱠᱩ ᱥᱟᱶᱛᱮ ᱩᱱᱠᱩ ᱡᱟᱦᱟᱸ ᱦᱟᱯᱲᱟᱢ ᱠᱚ ᱠᱩᱰᱟᱹᱢ ᱥᱟᱛᱮ ᱢᱮᱱᱟᱜ ᱠᱚ, ᱡᱟᱦᱟᱸᱭ ᱠᱚ ᱵᱟᱵᱚᱱ ᱵᱟᱭ ᱟᱠᱟᱫ ᱠᱚᱣᱟ, ᱡᱟᱦᱟᱸᱭ ᱠᱚ ᱮᱠᱷᱚᱱᱳ ᱡᱟᱝ ᱵᱟᱦᱟ ᱵᱟᱝ ᱵᱚᱦᱮᱞ ᱟᱠᱟᱱᱟ, ᱟᱠᱟᱱ ᱡᱟᱛᱨᱟ ᱨᱮ ᱱᱩᱠᱩ ᱡᱟᱝ ᱵᱟᱦᱟ ᱵᱚᱦᱮᱞ ᱞᱟᱹᱜᱤᱫ ᱡᱤᱞᱤᱧ ᱰᱟᱦᱟᱨ ᱛᱟᱲᱟᱢ ᱞᱟᱹᱜᱤᱫ ᱛᱮᱞᱠᱩᱯᱤ ᱜᱟᱹᱭ ᱜᱷᱟᱴ ᱥᱮ ᱛᱮᱞᱠᱩᱯᱤ ᱵᱟᱹᱨᱱᱤ ᱜᱷᱟᱴ ᱨᱮ ᱱᱩᱠᱩ ᱥᱤᱨ ᱥᱩᱪᱤ ᱠᱟᱛᱮ ᱛᱩᱫ ᱨᱩᱣᱟᱹᱲ, ᱚᱱᱟ ᱨᱮᱱᱟᱜ ᱠᱟᱹᱢᱤ ᱦᱚᱨᱟ ᱞᱟᱦᱟ ᱠᱷᱚᱱ ᱜᱮᱵᱚᱱ ᱮᱦᱚᱵᱟ᱾ ᱛᱚ ᱚᱱᱟᱛᱮ ᱟᱵᱚ ᱱᱩᱠᱩ ᱦᱟᱯᱲᱟᱢ ᱱᱟᱣᱟ ᱥᱮᱨᱢᱟ ᱢᱩᱪᱟᱹᱫ ᱠᱟᱛᱮ ᱮᱠᱮᱞ ᱟᱵᱚ ᱵᱟᱝᱵᱚᱱ ᱟᱹᱨᱩ ᱯᱷᱮᱨᱟᱜᱼᱟ, ᱢᱮᱱᱠᱷᱟᱱ ᱦᱟᱯᱲᱟᱢ ᱠᱚᱦᱚᱸ ᱟᱵᱚ ᱚᱲᱟᱜ ᱵᱚᱱ ᱵᱟᱭ ᱠᱚᱣᱟ᱾ ᱚᱱᱟᱛᱮ ᱥᱟᱠᱨᱟᱛ ᱥᱮᱨᱮᱧ ᱨᱮ ᱟᱵᱚ ᱚᱱᱠᱟ ᱦᱩᱨᱤ ᱵᱚᱞ ᱠᱚ ᱞᱟᱹᱭᱟᱜᱼᱟ ᱠᱚ, ᱡᱟ ᱵᱩᱰᱷᱤ ᱦᱚᱲ ᱠᱚ, ᱡᱟᱦᱟᱸᱭ ᱵᱩᱰᱤ ᱜᱚ ᱢᱮᱱᱟᱜ ᱠᱚ ᱥᱮ ᱡᱟᱭ ᱫᱤᱫᱤ ᱢᱮᱱᱟᱜ ᱠᱚ, ᱵᱩᱰᱷᱤ ᱦᱚᱲ ᱠᱚ ᱥᱮᱨᱮᱧᱟᱠᱚ᱾ ᱟᱨ ᱤᱱᱟᱹ ᱚᱱᱮ ᱚᱱᱠᱟᱱᱟᱜ ᱟᱵᱚ ᱦᱟᱯᱲᱟᱢ ᱠᱚᱣᱟᱜ ᱠᱟᱹᱢᱤ ᱦᱚᱨᱟ ᱨᱮᱱᱟᱜ ᱠᱟᱹᱢᱤ ᱠᱟᱱᱟ᱾ ᱛᱚ ᱱᱚᱣᱟ ᱤᱫᱤ ᱠᱟᱛᱮᱫ ᱟᱵᱚ ᱦᱟᱹᱠᱩ ᱠᱟᱴᱠᱚᱢ ᱠᱚ, ᱢᱚᱛᱞᱚᱵ ᱟᱵᱚ ᱫᱚ ᱦᱟᱹᱠᱩ ᱠᱟᱴᱠᱚᱢ ᱫᱚ ᱛᱤᱱ ᱨᱮᱵᱚᱱ ᱡᱚᱢᱟ? ᱡᱚᱠᱷᱚᱱ ᱱᱩᱭ ᱵᱷᱟᱸᱰᱟᱱ ᱵᱤᱱᱛᱤ ᱨᱮ ᱠᱟᱛᱷᱟ ᱵᱚᱱ ᱵᱟᱲᱟᱭᱟ, ᱡᱚᱠᱷᱚᱱ ᱢᱩᱨᱢᱩ ᱦᱚᱲ ᱟᱡ ᱵᱟᱵᱟ ᱠᱚ ᱜᱚᱡ ᱞᱮᱫᱮᱭᱟ, ᱢᱩᱨᱢᱩ ᱦᱚᱲ ᱠᱚ ᱩᱱᱤ ᱮᱸᱜᱟᱛ ᱛᱮᱫ ᱠᱚ ᱜᱚᱡ ᱟᱠᱟᱫᱮᱭᱟ, ᱛᱟᱦᱞᱮ ᱩᱱᱤ ᱢᱩᱨᱢᱩ ᱦᱚᱲ ᱮᱱᱦᱤᱞᱳᱜ ᱦᱟᱹᱠᱩ ᱠᱟᱴᱠᱚᱢ ᱠᱚ ᱟᱠᱚ ᱡᱤᱣᱤ ᱠᱚ ᱟᱞᱟᱭ ᱞᱮᱫᱟ, ᱡᱚᱠᱷᱚᱱ ᱟᱡ ᱮ ᱚᱱᱠᱟ ᱨᱚᱫᱚᱱᱮᱫ ᱛᱟᱦᱮᱱᱟ, ᱫᱟᱜ ᱠᱚ ᱠᱳᱞ ᱞᱮᱫᱮᱭᱟ᱾ ᱜᱤᱫᱽᱨᱟᱹ ᱜᱮᱭᱟᱭ, ᱟᱫᱚ ᱩᱱᱤ ᱠᱚ ᱞᱟᱹᱭ ᱫᱟᱠᱚ, ᱦᱟᱹᱠᱩ ᱠᱚ ᱢᱮᱱ ᱠᱮᱫᱟ ᱡᱮ, "ᱟᱞᱮ ᱤᱫᱤ ᱞᱮᱢ, ᱟᱞᱮ ᱤᱫᱤ ᱠᱟᱛᱮᱫ ᱟᱠᱚ ᱡᱚᱠᱷᱚᱱ ᱡᱤᱞ ᱠᱚ ᱡᱚᱢᱟ, ᱟᱯᱮ ᱟᱢ ᱱᱚᱣᱟ ᱩᱱᱤ ᱟᱢ ᱮᱸᱜᱟᱢᱟᱜ ᱡᱤᱞ ᱵᱟᱝ ᱡᱚᱢ ᱠᱟᱛᱮ ᱟᱞᱮᱭᱟᱜ ᱡᱤᱞ ᱡᱚᱢ ᱢᱮ᱾" ᱮᱸᱜᱟᱛᱟᱜ ᱡᱤᱞ ᱡᱚᱢ ᱪᱤᱠᱟᱹᱛᱮ ᱦᱩᱭᱱᱟ? ᱩᱱᱤ ᱢᱩᱨᱩᱢ ᱮᱸᱜᱟ ᱠᱚ ᱜᱚᱡ ᱠᱮᱫᱮᱭᱟ᱾ ᱱᱩᱭ ᱫᱚ ᱢᱩᱨᱩᱢ ᱦᱚᱲ ᱫᱚ ᱢᱩᱨᱩᱢ ᱨᱮᱱ ᱦᱚᱯᱚᱱ ᱠᱟᱱᱟᱭ᱾ ᱛᱚ ᱢᱩᱨᱩᱢ ᱨᱮᱱ ᱦᱚᱯᱚᱱ ᱦᱩᱭ ᱠᱷᱟᱹᱛᱤᱨ ᱛᱮ ᱱᱩᱭ ᱫᱚ ᱚᱱᱟ ᱡᱚᱠᱷᱚᱱ ᱠᱚ ᱟᱡ ᱟᱭᱳᱣᱟᱜ ᱡᱤᱞ ᱠᱚ ᱜᱮᱫ ᱫᱟᱠᱚ, ᱥᱮ ᱟᱭᱟᱜ ᱞᱟᱡ ᱠᱟᱴᱟ ᱠᱚ ᱞᱟᱫ ᱞᱟᱹᱜᱤᱫ ᱠᱚ, ᱨᱟᱯᱟᱜ ᱞᱟᱹᱜᱤᱫ ᱠᱚ ᱮᱢᱟᱭᱟᱠᱚ, ᱚᱸᱰᱮ ᱡᱮ ᱦᱟᱹᱠᱩ ᱠᱚ ᱡᱚᱠᱷᱚᱱ ᱨᱚᱫᱚᱱ ᱫᱟ, ᱦᱟᱹᱠᱩ ᱠᱚ ᱞᱟᱹᱭ ᱠᱮᱫᱟ, "ᱟᱞᱮ ᱡᱚᱢ ᱞᱮᱢ, ᱟᱞᱮ ᱫᱚ ᱴᱷᱟᱹᱠᱩᱨ ᱥᱤᱨᱡᱚᱱ ᱠᱟᱱᱟᱞᱮ, ᱟᱢ ᱦᱚᱸ ᱴᱷᱟᱹᱠᱩᱨ ᱥᱤᱨᱡᱚᱱ ᱠᱟᱱᱟᱢ, ᱢᱟᱹᱱᱢᱤᱭᱟᱜ ᱡᱤᱭᱚᱱ ᱵᱟᱧᱪᱟᱣ ᱞᱟᱹᱜᱤᱫ ᱜᱮ ᱟᱞᱮ ᱫᱚ ᱴᱷᱟᱹᱠᱩᱨ ᱥᱤᱨᱡᱚᱱ ᱠᱟᱫ ᱞᱮᱭᱟ᱾" ᱟᱨ ᱠᱟᱴᱠᱚᱢ ᱠᱚ ᱞᱟᱹᱭ ᱠᱮᱫᱟ, "ᱟᱞᱮ ᱦᱚᱸ ᱡᱚᱠᱷᱚᱱ ᱡᱟᱝ ᱠᱚ ᱡᱚᱢᱟ, ᱟᱞᱮ ᱡᱚᱢ ᱞᱮ᱾" ᱱᱚᱜᱼᱚ ᱱᱚᱝᱠᱟ ᱠᱷᱟᱹᱛᱤᱨ ᱛᱮ ᱚᱱᱟ ᱥᱮᱨᱣᱟ, ᱟᱵᱚ ᱵᱷᱟᱸᱰᱟᱱ ᱵᱤᱱᱛᱤ ᱨᱮᱱᱟᱜ ᱡᱟᱦᱟᱸ ᱥᱮᱨᱣᱟ ᱦᱮᱡ ᱟᱠᱟᱱ ᱠᱷᱟᱹᱛᱤᱨ ᱛᱮ ᱟᱵᱚ ᱥᱮᱨᱢᱟ ᱢᱩᱪᱟᱹᱫ ᱨᱮ ᱦᱟᱯᱲᱟᱢ ᱠᱚ ᱚᱲᱟᱜ ᱨᱮ ᱵᱟᱭ ᱛᱟᱞᱟᱨᱮ ᱦᱟᱹᱠᱩ ᱠᱟᱴᱠᱚᱢ ᱟᱵᱚᱱ᱾ ᱛᱟᱦᱞᱮ ᱧᱤᱫᱟᱹ ᱵᱮᱲᱟ ᱟᱵᱚ ᱥᱟᱱᱟᱢ ᱦᱚᱲ ᱜᱮ ᱟᱵᱚ ᱥᱩᱱᱩᱢ ᱵᱚᱱ ᱚᱡᱚᱜᱟ, ᱠᱚᱲᱟᱢ ᱨᱮ, ᱛᱤ ᱨᱮ, ᱡᱟᱸᱜᱟ ᱨᱮ, ᱜᱤᱛᱤᱡ ᱞᱟᱦᱟ ᱨᱮ ᱥᱩᱱᱩᱢ ᱚᱡᱚᱜ ᱠᱟᱛᱮ ᱧᱤᱫᱟᱹ ᱠᱚ ᱡᱟᱹᱯᱤᱫᱟ᱾ ᱛᱟᱦᱞᱮ ᱚᱱᱟ ᱥᱩᱱᱩᱢ ᱚᱡᱚᱜᱟ ᱠᱚ ᱟᱵᱚ ᱡᱚᱠᱷᱚᱱ ᱛᱤᱥ ᱵᱚᱱ ᱥᱩᱱᱩᱢ ᱵᱚᱱ ᱚᱡᱚᱜᱟ? ᱡᱚᱠᱷᱚᱱ ᱟᱵᱚ ᱥᱮᱨᱢᱟ ᱢᱩᱪᱟᱹᱫ ᱮᱱ ᱛᱟᱵᱚᱱᱟ ᱥᱮ ᱵᱷᱟᱸᱰᱟᱱᱚᱜ ᱠᱟᱱᱟ ᱵᱚᱱ, ᱤᱱᱠᱟᱹᱱ ᱚᱠᱛᱚ ᱨᱮ ᱛᱮᱞ ᱱᱟᱦᱟᱱᱚᱜ ᱟᱵᱚᱱ, ᱥᱩᱱᱩᱢ ᱵᱚᱱ ᱚᱡᱚᱜᱟ᱾ ᱱᱚᱣᱟ ᱦᱤᱸᱥ ᱠᱟᱱᱛᱮ ᱚᱱᱟ ᱠᱟᱹᱢᱤ ᱛᱟᱞᱟᱛᱮ ᱟᱵᱚ ᱱᱚᱝᱠᱟ ᱟᱹᱛᱤᱧ ᱟᱠᱟᱱᱟ ᱥᱟᱠᱨᱟᱛ ᱨᱮᱱᱟᱜ ᱠᱟᱹᱢᱤ ᱨᱮ᱾ ᱛᱟᱦᱞᱮ ᱚᱱᱟ ᱱᱟᱣᱟ ᱴᱩᱠᱩᱡ ᱨᱮ, ᱱᱟᱣᱟ ᱪᱮᱞᱟᱝ ᱨᱮ, ᱱᱟᱣᱟ ᱠᱟᱨᱟᱦᱤ ᱨᱮ, ᱱᱟᱣᱟ ᱛᱟᱣᱟ ᱨᱮ, ᱡᱚᱛᱚ ᱱᱟᱣᱟᱱᱟᱜ ᱨᱮᱜᱮ ᱤᱥᱤᱱ ᱵᱟᱥᱟᱝ ᱟᱵᱚᱱ᱾ ᱪᱮᱫᱟᱜ ᱥᱮᱨᱢᱟ ᱢᱩᱪᱟᱹᱫᱚᱜ ᱠᱟᱱᱟ, ᱢᱟᱨᱮᱭᱟᱜ ᱚᱪᱚᱜ ᱠᱟᱛᱮ ᱱᱟᱣᱟ ᱨᱮ ᱟᱹᱨᱩ ᱯᱷᱤᱨᱟᱹᱣ ᱨᱮ ᱦᱤᱡᱩᱜ ᱨᱮ ᱟᱵᱚ ᱱᱟᱣᱟ ᱟᱵᱚᱱ᱾ ᱛᱚ ᱚᱱᱟᱨᱮ ᱟᱨᱚ ᱟᱵᱚ ᱧᱤᱫᱟᱹ ᱱᱤᱝᱠᱟᱹ ᱫᱚ ᱵᱟᱝ ᱠᱟᱱᱟ ᱡᱮ ᱯᱤᱴᱷᱟᱹᱭ ᱫᱟᱵᱚᱱ, ᱡᱤᱞ ᱯᱤᱴᱷᱟᱹᱭ ᱫᱟᱵᱚᱱ, ᱡᱮ ᱢᱟᱨᱮ ᱠᱟᱨᱟᱦᱤ ᱨᱮᱵᱚᱱ ᱯᱤᱴᱷᱟᱹ ᱠᱮᱫᱟ ᱥᱮ ᱢᱟᱨᱮ ᱛᱟᱣᱟ ᱨᱮᱵᱚᱱ ᱯᱤᱴᱷᱟᱹ ᱠᱮᱫᱟ, ᱫᱟᱠᱟ ᱠᱮᱫᱟ ᱵᱚᱱ, ᱢᱟᱨᱮ ᱴᱩᱠᱩᱡ ᱨᱮᱵᱚᱱ ᱫᱟᱠᱟ ᱠᱮᱫᱟ, ᱚᱱᱠᱟ ᱫᱚ ᱵᱟᱝᱟ᱾ ᱟᱵᱚ ᱫᱚ ᱱᱟᱣᱟ ᱴᱩᱠᱩᱡ ᱨᱮ, ᱱᱟᱣᱟ ᱪᱮᱞᱟᱝ ᱨᱮ ᱫᱟᱠᱟ ᱩᱛᱩᱭᱟᱵᱚᱱ ᱟᱨ ᱱᱟᱣᱟ ᱛᱟᱣᱟ ᱨᱮ, ᱱᱟᱣᱟ ᱠᱟᱨᱟ ᱨᱮ ᱯᱤᱴᱷᱟᱹᱭᱟᱵᱚᱱ, ᱢᱮᱱᱮᱠ ᱟᱵᱚ ᱢᱟᱨᱮᱭᱟᱜ ᱚᱪᱚᱜ ᱠᱟᱛᱮ ᱱᱟᱣᱟ ᱥᱮᱨᱢᱟ ᱵᱚᱱ ᱟᱫᱮᱨᱮ ᱠᱟᱱᱟ᱾ ᱛᱟᱦᱞᱮ ᱚᱱᱟ ᱞᱮᱠᱟᱛᱮ ᱟᱵᱚ ᱦᱟᱯᱲᱟᱢ ᱱᱩᱠᱩ ᱠᱚᱵᱚᱱ ᱵᱚᱸᱜᱟ ᱵᱩᱨᱩ ᱟᱠᱚᱣᱟ᱾ ᱫᱚᱥᱟᱨ ᱦᱤᱞᱳᱜ ᱫᱚ ᱵᱷᱳᱨ ᱛᱮ ᱚᱱᱠᱟ ᱡᱟᱦᱟᱸᱧ ᱞᱟᱹᱭ ᱠᱮᱫ ᱛᱟᱵᱚᱱ ᱫᱚ, ᱡᱮ ᱛᱩᱯᱩ ᱦᱮᱡ ᱠᱟᱛᱮ ᱠᱚ ᱚᱲᱟᱜ ᱨᱮ ᱡᱮ ᱠᱳᱱᱳ ᱜᱩᱲ ᱛᱟᱵᱮᱱ ᱠᱚ ᱵᱚᱸᱜᱟᱭᱟ᱾ ᱚᱠᱟ ᱨᱮᱠᱚ ᱵᱚᱸᱜᱟᱭᱟ? ᱵᱷᱤᱛᱟᱹᱨ ᱨᱮᱠᱚ ᱵᱚᱸᱜᱟᱭᱟ᱾ ᱡᱤᱞ ᱠᱚ ᱯᱤᱴᱷᱟᱹ ᱠᱮᱫ ᱦᱚᱸ ᱱᱚᱣᱟ ᱵᱟᱝ ᱩᱭᱩᱜ ᱠᱟᱛᱮ, ᱵᱟᱝ ᱵᱚᱸᱜᱟ ᱠᱟᱛᱮ ᱵᱟᱠᱚ ᱡᱚᱢᱟ᱾ ᱯᱳᱭᱞᱳ ᱨᱮᱱᱟᱜ ᱡᱟᱦᱟᱸ ᱯᱤᱴᱷᱟᱹ, ᱯᱮᱭᱟ ᱯᱤᱴᱷᱟᱹ, ᱱᱚᱣᱟ ᱯᱤᱴᱷᱟᱹ ᱫᱚ ᱟᱵᱚ ᱵᱷᱤᱛᱟᱹᱨ ᱨᱮ ᱦᱟᱯᱲᱟᱢ ᱠᱚᱠᱚ ᱮᱢᱟ ᱠᱚᱣᱟ, ᱯᱳᱭᱞᱳ ᱢᱟᱨᱟᱝ ᱵᱩᱨᱩ ᱠᱚ ᱮᱢᱟ ᱠᱚᱣᱟ, ᱮᱢᱟᱭᱟ᱾ ᱚᱱᱟ ᱠᱟᱛᱮ ᱯᱮ ᱯᱤᱲᱦᱤ ᱠᱚ ᱮᱢᱟ ᱠᱚᱣᱟ᱾ ᱚᱱᱟᱨᱮ ᱵᱟᱵᱟ ᱠᱚ ᱮᱢᱟᱭᱟ, ᱦᱟᱲᱟᱢ ᱵᱟ ᱠᱚ ᱮᱢᱟᱭᱟ ᱥᱮ ᱵᱩᱰᱷᱟᱹ ᱵᱟᱵᱟ ᱠᱚ ᱮᱢᱟᱭᱟ᱾ ᱟᱨ ᱚᱱᱟ ᱯᱚᱨᱮ ᱦᱩᱭᱩᱜ ᱠᱟᱱᱟ ᱢᱩᱪᱟᱹᱫ ᱨᱮ ᱡᱟᱦᱟᱸᱭ ᱡᱟᱭ ᱫᱟᱫᱟ ᱥᱮ ᱫᱟᱫᱟ ᱦᱟᱲᱟᱢ, ᱩᱱᱤ ᱠᱚ ᱮᱢᱟᱭᱟ᱾ ᱟᱨ ᱚᱱᱟ ᱞᱟᱛᱟᱨ ᱡᱟᱦᱟᱸᱭ ᱜᱚᱜᱚ ᱠᱚ ᱢᱮᱱᱟᱜ ᱠᱚᱣᱟ, ᱱᱩᱠᱩ ᱠᱚ ᱮᱢᱟ ᱠᱚᱣᱟ᱾ ᱛᱤᱱᱟᱹᱜ ᱦᱟᱯᱲᱟᱢ ᱢᱮᱱᱟᱜ ᱠᱚᱣᱟ, ᱡᱚᱛᱚ ᱠᱚ ᱮᱢᱟ ᱠᱚᱛᱮ ᱩᱱᱠᱩ ᱤᱛᱟᱹᱫ ᱵᱚᱱ ᱡᱚᱢᱟ᱾ ᱛᱚ ᱫᱚᱥᱟᱨ ᱦᱤᱞᱳᱜ ᱦᱚᱸ ᱟᱵᱚ ᱫᱚ ᱛᱩᱯᱩ ᱠᱟᱛᱮᱫ, ᱯᱷᱟᱨᱪᱟ ᱠᱟᱛᱮᱫ, ᱟᱵᱚ ᱚᱲᱟᱜ ᱨᱮ ᱪᱮᱰᱮ ᱯᱤᱴᱷᱟᱹ ᱵᱚᱱ ᱵᱮᱱᱟᱣᱟ, ᱜᱩᱲ ᱯᱤᱴᱷᱟᱹ ᱵᱚᱱ ᱵᱮᱱᱟᱣᱟ᱾ ᱚᱱᱟ ᱫᱚ ᱪᱮᱰᱮ ᱯᱤᱴᱷᱟᱹ ᱵᱟᱠᱚ ᱩᱞᱴᱟᱹᱣᱟ᱾ ᱡᱤᱞ ᱭᱟ ᱵᱚᱸᱜᱟ ᱯᱤᱴᱷᱟᱹ ᱫᱚ ᱢᱤᱫ ᱫᱷᱟᱨᱮ ᱛᱮᱜᱮ ᱠᱚ ᱤᱥᱤᱱ ᱦᱚᱪᱚᱭᱟ᱾ ᱛᱚ ᱚᱸᱰᱮ ᱟᱵᱚ ᱩᱱᱠᱩ ᱦᱟᱯᱲᱟᱢ ᱠᱚ ᱜᱩᱲ ᱛᱟᱵᱮᱱ ᱟᱨ ᱚᱱᱟ ᱯᱤᱴᱷᱟᱹ ᱞᱟᱴᱷᱮ ᱠᱟᱛᱮᱫ ᱩᱱᱠᱩ ᱮᱢᱟ ᱠᱚᱣᱟ ᱵᱚᱱ᱾ ᱮᱱᱦᱤᱞᱳᱜ ᱛᱟᱨᱟᱥᱤᱧ ᱫᱚ ᱡᱚᱜᱽ ᱢᱟᱹᱡᱷᱤᱭᱟᱜ ᱟᱹᱭᱩᱨ ᱛᱮ ᱟᱵᱚ ᱟᱹᱛᱩ ᱨᱮᱱᱟᱜ ᱢᱩᱪᱟᱹᱫ ᱵᱟᱦᱨᱮ ᱨᱮ, ᱥᱤᱢᱟᱹ ᱨᱮ ᱵᱮᱡᱷᱟ ᱠᱚ ᱛᱩᱧᱟ᱾ ᱵᱮᱡᱷᱟ ᱠᱚ ᱛᱩᱧᱟ ᱢᱚᱛᱞᱚᱵ ᱢᱤᱫᱴᱟᱝ ᱵᱟᱹᱲᱤᱡ ᱚᱨᱥᱚᱝ ᱚᱸᱰᱮ ᱠᱚ ᱱᱟᱥᱟᱣ ᱦᱚᱴᱚ ᱠᱟᱜᱼᱟ᱾ ᱵᱟᱹᱲᱤᱡ ᱚᱨᱥᱚᱝ ᱢᱩᱪᱟᱹᱫ ᱠᱟᱛᱮ ᱱᱟᱣᱟ ᱥᱮᱨᱢᱟ ᱠᱚ ᱟᱫᱮᱨᱟ᱾ ᱪᱮᱫ ᱞᱮᱠᱟ ᱠᱚ ᱟᱫᱮᱨᱟ? ᱮᱱᱦᱤᱞᱳᱜ ᱡᱟᱦᱟᱸᱭ ᱠᱚ ᱵᱮᱡᱷᱟ ᱛᱩᱧ ᱥᱟᱠᱨᱟᱛ ᱦᱤᱞᱳᱜ ᱠᱚ ᱛᱟᱨᱟᱥᱤᱧ ᱠᱚ ᱪᱟᱞᱟᱣᱮᱱ ᱫᱚ, ᱱᱩᱠᱩ ᱫᱚ ᱟᱹᱭᱩᱵ ᱪᱷᱟᱲᱟ ᱢᱟᱫᱟᱞ ᱫᱚ ᱵᱟᱠᱚ ᱟᱹᱜᱩᱭᱟ, ᱵᱮᱲᱟ ᱠᱚ ᱰᱩᱵᱩᱡ ᱦᱚᱪᱚᱭᱟ᱾ ᱛᱟᱦᱚᱞᱮ ᱩᱱᱤ ᱠᱚ ᱢᱟᱫᱟᱞ ᱟᱹᱜᱩ ᱠᱟᱛᱮ ᱢᱟᱹᱡᱷᱤ ᱚᱲᱟᱜ ᱛᱮᱠᱚ ᱟᱹᱜᱩᱭᱟ, ᱩᱱᱤ ᱟᱫᱮᱨ ᱠᱚᱣᱟᱭ᱾ ᱚᱱᱠᱟ ᱠᱟᱛᱮ ᱱᱟᱣᱟ ᱢᱟᱨᱮ ᱥᱮᱨᱢᱟ ᱵᱤᱫᱟᱹᱭ ᱠᱟᱛᱮ ᱱᱟᱣᱟ ᱥᱮᱨᱢᱟ ᱟᱛᱟᱝ ᱫᱟᱨᱟᱢ ᱨᱮᱱᱟᱜ ᱡᱟ ᱠᱟᱹᱢᱤ ᱦᱚᱨᱟ ᱠᱟᱱ ᱫᱚ, ᱱᱚᱣᱟ ᱜᱮ ᱟᱵᱚᱣᱟᱜ ᱥᱟᱠᱨᱟᱛ ᱠᱟᱱᱟ᱾ ᱱᱚᱜᱼᱚᱭ ᱡᱮ ᱱᱟᱣᱟ ᱵᱚᱥᱛᱨᱚ ᱵᱚᱱ ᱟᱵᱚ ᱵᱚᱱ ᱠᱚᱨᱟᱣ ᱫᱟᱵᱚᱱ, ᱥᱮ ᱱᱟᱣᱟ ᱴᱩᱠᱩᱡ ᱪᱮᱞᱟᱝ ᱨᱮᱵᱚᱱ ᱤᱥᱤᱱ ᱮᱫᱟᱵᱚᱱ, ᱱᱟᱣᱟ ᱠᱟᱨᱟᱦᱤ ᱨᱮᱵᱚᱱ ᱯᱤᱴᱷᱟᱹᱭ ᱫᱟᱵᱚᱱ, ᱱᱟᱣᱟ ᱛᱟᱣᱟ ᱨᱮᱵᱚᱱ ᱪᱮᱰᱮ ᱯᱤᱴᱷᱟᱹᱭ ᱫᱟᱵᱚᱱ, ᱛᱟᱦᱚᱞᱮ ᱱᱚᱜᱼᱚ ᱱᱚᱣᱟ ᱡᱟᱦᱟᱸ ᱟᱵᱚᱜᱮ ᱮᱠᱮᱱ ᱟᱵᱚ ᱦᱚᱲ ᱦᱚᱯᱚᱱ ᱜᱮ, ᱡᱟᱹᱛᱤ ᱜᱮ ᱱᱟᱣᱟᱱᱟᱜ ᱨᱮᱵᱚᱱ ᱥᱮᱨᱣᱟ ᱵᱚᱱ ᱪᱚᱞ ᱫᱟ, ᱛᱟ ᱫᱚ ᱵᱟᱝ᱾ ᱫᱷᱟᱹᱨᱛᱤ ᱨᱮᱱ ᱡᱟᱦᱟᱸᱭ ᱥᱤᱥᱤᱨᱡᱚᱱ ᱨᱟᱹᱲ ᱨᱮ ᱫᱟᱨᱮ ᱱᱟᱹᱲᱤ ᱠᱚ, ᱡᱟᱦᱟᱸᱭ ᱫᱟᱨᱮ ᱠᱚ ᱫᱮᱥ ᱟᱵᱚ ᱫᱷᱟᱹᱨᱛᱤ ᱠᱚ ᱵᱟᱧᱪᱟᱣ ᱟᱠᱟᱫ ᱫᱚ, ᱡᱟᱦᱟᱸ ᱪᱮᱛᱟᱱ ᱛᱮ ᱟᱵᱚ ᱵᱟᱧᱪᱟᱣ ᱢᱮᱱᱟᱜ ᱵᱚᱱ ᱫᱚ, ᱥᱟᱱᱟᱢ ᱵᱚᱸᱜᱟ ᱵᱩᱨᱩ ᱠᱚ ᱴᱷᱟᱹᱠᱩᱨ ᱡᱤᱣᱤ ᱫᱟᱨᱮ ᱨᱩᱯ ᱨᱮ ᱨᱚᱦᱚᱭ ᱟᱠᱟᱫ ᱠᱚᱫᱚᱭ, ᱱᱩᱠᱩ ᱫᱟᱨᱮ ᱥᱟᱠᱟᱢ ᱦᱚᱸ ᱢᱟᱨᱮ ᱴᱩᱠᱩᱡ ᱨᱮ ᱵᱟᱠᱚ ᱡᱚᱢᱟ᱾ ᱢᱟᱨᱮ ᱴᱩᱠᱩᱡ ᱨᱮ ᱵᱟᱠᱚ ᱡᱚᱢᱟ᱾ ᱡᱚᱠᱷᱚᱱ ᱥᱟᱠᱨᱟᱛ ᱡᱚᱠᱷᱚᱱ ᱦᱮᱡ ᱮᱱ ᱠᱷᱟᱱ ᱜᱮ, ᱡᱚᱠᱷᱚᱱ ᱢᱟᱜᱽ ᱧᱩᱨᱩᱜ ᱠᱟᱱᱟ, ᱱᱩᱠᱩ ᱥᱟᱠᱨᱟᱛ ᱥᱮᱴᱮᱨᱚᱜ ᱠᱟᱱ ᱜᱮ ᱢᱟᱨᱮ ᱡᱟᱦᱟᱸ ᱥᱟᱠᱟᱢ ᱢᱮᱱᱟᱜ ᱫᱚ ᱟᱲᱟᱜ ᱜᱤᱰᱤ ᱠᱟᱜᱼᱟ ᱠᱚ᱾ ᱢᱟᱨᱮ ᱥᱟᱠᱟᱢ ᱢᱟᱱᱮ ᱫᱟᱨᱮ ᱱᱟᱹᱲᱤ ᱠᱚᱫᱚ ᱥᱟᱠᱟᱢ ᱛᱮᱜᱮ ᱠᱚ ᱤᱥᱤᱱᱟ᱾ ᱱᱚᱣᱟ ᱨᱮ ᱟᱵᱚ ᱥᱟᱞᱳᱠ ᱥᱚᱝᱥᱞᱮᱥ ᱯᱨᱚᱠᱨᱤᱭᱟ ᱦᱩᱭᱩᱜᱼᱟ, ᱥᱟᱠᱟᱢ ᱨᱮᱜᱮ ᱫᱟᱠᱟ ᱤᱥᱤᱱᱚᱜ ᱛᱟᱠᱚᱣᱟ᱾ ᱛᱟᱦᱚᱞᱮ ᱱᱩᱠᱩ ᱫᱚ ᱚᱱᱟ ᱢᱟᱨᱮ ᱥᱟᱠᱟᱢ ᱟᱲᱟᱜ ᱜᱤᱰᱤ ᱠᱟᱛᱮ ᱟᱵᱟᱨ ᱱᱟᱣᱟ ᱥᱟᱠᱟᱢ ᱨᱮ, ᱢᱟᱱᱮ ᱱᱟᱣᱟ ᱴᱩᱠᱩᱡ ᱨᱮ ᱟᱨᱦᱚᱸ ᱫᱟᱜ ᱤᱥᱤᱱ ᱠᱟᱛᱮ ᱥᱮᱨᱢᱟ ᱵᱷᱳᱨ ᱠᱚ ᱡᱚᱢᱟ᱾ ᱟᱵᱟᱨ ᱡᱚᱠᱷᱚᱱ ᱱᱚᱝᱠᱟ ᱯᱩᱥ ᱦᱤᱡᱩᱜ ᱠᱟᱱᱟ, ᱥᱮᱨᱢᱟ ᱢᱩᱪᱟᱹᱫᱚᱜ ᱠᱟᱱᱟ, ᱟᱵᱟᱨ ᱱᱩᱠᱩ ᱱᱚᱰᱮ ᱠᱚ ᱱᱚᱣᱟ ᱠᱚ ᱱᱚᱝᱠᱟ ᱠᱚ ᱠᱟᱹᱢᱤᱭᱟ᱾ ᱛᱟᱦᱚᱞᱮ ᱟᱵᱚ ᱱᱚᱜᱼᱚᱭ ᱡᱮ ᱫᱷᱟᱹᱨᱛᱤ ᱯᱩᱨᱤ ᱨᱮ ᱢᱮᱱᱟᱠᱚ, ᱦᱚᱲ ᱠᱚ ᱢᱮᱱᱟ, ᱥᱮ ᱟᱵᱚ ᱵᱚᱱ ᱞᱟᱹᱭᱟ, ᱟᱵᱚ ᱫᱚ ᱯᱨᱚᱠᱨᱤᱛᱤ ᱨᱮᱱ, ᱫᱷᱟᱹᱨᱛᱤ ᱨᱮᱱ ᱥᱮᱵᱟᱭᱤᱛ ᱠᱟᱱᱟ ᱵᱚᱱ᱾ ᱛᱟᱦᱚᱞᱮ ᱫᱷᱟᱹᱨᱛᱤ ᱥᱚᱸᱜᱮ ᱟᱵᱚᱣᱟᱜ ᱱᱚᱝᱠᱟ ᱥᱟᱱᱟᱢ ᱨᱮᱱᱟᱜ ᱥᱟᱹᱦᱤ ᱡᱩᱦᱤ ᱢᱮᱱᱟᱜ ᱛᱟᱵᱚᱱᱟ᱾ ᱥᱟᱠᱨᱟᱛ ᱜᱮ ᱱᱚᱣᱟ ᱠᱟᱛᱷᱟᱭ ᱵᱚᱦᱚᱱᱮᱫ ᱛᱟᱵᱚᱱᱟ᱾ ᱱᱚᱜᱼᱚ ᱥᱟᱠᱨᱟᱛ ᱨᱮᱱᱟᱜ ᱠᱷᱟᱴᱚ ᱢᱟᱪᱷᱟᱛᱮ ᱠᱟᱛᱷᱟ ᱱᱚᱣᱟ ᱨᱚᱲ ᱛᱚᱨᱟ ᱫᱟᱵᱚᱱ᱾ ᱱᱚᱣᱟ ᱦᱩᱭᱩᱜ ᱠᱟᱱᱟ ᱥᱟᱠᱨᱟᱛ ᱨᱮᱱᱟᱜ ᱡᱟᱦᱟᱸ ᱠᱚ ᱥᱟᱹᱦᱤ ᱡᱩᱦᱤ ᱨᱮᱱᱟᱜ ᱵᱮᱯᱟᱨ ᱠᱚ ᱠᱟᱱᱟ᱾ ᱮᱠᱫᱚᱢ ᱟᱸᱡᱚᱢ ᱠᱮᱫᱟ ᱵᱚᱱ ᱡᱟᱦᱟᱸ ᱫᱚ ᱥᱟᱠᱨᱟᱛ ᱨᱮᱱᱟᱜ ᱡᱟᱦᱟᱸ ᱫᱚ ᱵᱤᱫᱷᱟᱱ ᱥᱮ ᱟᱵᱚᱱᱟᱜ ᱡᱚᱢᱥᱤᱢ ᱵᱤᱱᱛᱤ ᱠᱷᱚᱱ ᱡᱟᱦᱟᱸ ᱠᱟᱛᱷᱟ ᱠᱚ ᱦᱮᱡ ᱠᱟᱱᱟ, ᱚᱱᱟ ᱵᱤᱫᱷᱟᱱ ᱢᱤᱫ ᱵᱟᱨ ᱟᱨᱛᱤ ᱦᱩᱭᱱᱟ, ᱟᱨᱛᱤ ᱠᱮᱜᱼᱟᱭ ᱜᱩᱨᱩ ᱵᱟᱵᱟ ᱥᱚᱢᱟᱭ ᱠᱤᱥᱠᱩ᱾ ᱟᱫᱚ ᱱᱚᱰᱮ ᱢᱤᱫ ᱵᱟᱨ ᱠᱩᱠᱞᱤ ᱡᱮᱢᱚᱱ ᱛᱤᱸᱜᱩ ᱠᱟᱱᱟ, ᱦᱚᱨᱤ ᱵᱚᱞ ᱫᱚ ᱪᱮᱫᱟᱜ ᱵᱚᱱ ᱢᱮᱱᱟ ᱠᱷᱟᱡ ᱱᱚᱰᱮ? ᱦᱮᱸ, ᱠᱟᱛᱷᱟ ᱦᱩᱭᱩᱜ ᱠᱟᱱᱟ, ᱟᱵᱚ ᱦᱚᱨᱤ ᱵᱚᱞ ᱫᱚ ᱠᱟᱱᱟ ᱵᱚᱱ, ᱢᱮᱱᱟᱵᱚᱱ ᱢᱤᱫᱴᱟᱝ ᱡᱚᱠᱷᱚᱱ ᱜᱮ ᱡᱮᱞᱮᱧ ᱰᱟᱦᱟᱨ ᱨᱮᱱᱟᱜ ᱠᱟᱹᱢᱤ ᱵᱚᱱ ᱟᱹᱲᱛᱤᱭᱟ ᱥᱮ ᱟᱵᱚ ᱥᱤᱥᱤᱨᱡᱚᱱ ᱨᱟᱹᱲ ᱨᱮᱱᱟᱜ ᱢᱤᱫᱴᱟᱝ ᱤᱫᱤ ᱟᱹᱜᱩ ᱨᱮᱱᱟᱜ ᱠᱟᱛᱷᱟ ᱵᱚᱱ ᱞᱟᱹᱭᱟ, ᱟᱵᱚ ᱦᱚᱨᱤ ᱵᱚᱞ ᱵᱚᱱ ᱞᱟᱹᱭᱟ᱾ ᱦᱚᱨᱤ ᱵᱚᱞ ᱛᱤᱥ ᱵᱚᱱ ᱞᱟᱹᱭᱟ? ᱪᱮᱫᱟᱜ ᱦᱚᱨᱤ ᱵᱚᱞ ᱵᱚᱱ ᱞᱟᱹᱭᱟ? ᱦᱚᱨᱤ ᱫᱚ ᱟᱵᱚ ᱥᱤᱥᱤᱨᱡᱟᱹᱣᱤᱡ ᱠᱟᱱᱟᱭ, ᱱᱩᱭ ᱜᱮ ᱡᱤᱣᱤ ᱠᱟᱱᱟᱭ, ᱱᱩᱭ ᱫᱚ ᱴᱷᱟᱹᱠᱩᱨ ᱡᱤᱣᱤ ᱠᱚ ᱢᱮᱛᱟᱭᱟ᱾ ᱟᱵᱚ ᱛᱟᱞᱟᱨᱮ ᱡᱟᱦᱟᱸᱭ ᱡᱤᱣᱤ ᱢᱮᱱᱟᱭ ᱫᱚ ᱱᱩᱭ ᱜᱮ ᱴᱷᱟᱹᱠᱩᱨ ᱠᱟᱱᱟᱭ᱾ ᱱᱩᱭ ᱫᱚ ᱚᱝ ᱛᱟᱞᱟᱛᱮ, ᱦᱟᱸᱥᱦᱟᱸᱥᱤᱞ ᱪᱮᱬᱮ ᱛᱟᱞᱟᱛᱮ, ᱯᱤᱞᱪᱩ ᱦᱟᱲᱟᱢ ᱯᱤᱞᱪᱩ ᱵᱩᱲᱦᱤ ᱛᱟᱞᱟᱛᱮ, ᱩᱱᱠᱤᱱ ᱠᱚᱣᱟᱜ ᱢᱚᱬᱮ ᱠᱚ ᱛᱩᱨᱩᱭ ᱠᱚ ᱛᱟᱞᱟᱛᱮ ᱟᱵᱚ ᱛᱟᱞᱟᱨᱮ ᱟᱹᱛᱤᱧ ᱦᱮᱡ ᱟᱠᱟᱱᱟ᱾ ᱱᱩᱭ ᱡᱮ ᱥᱤᱥᱤᱨᱡᱟᱹᱣᱤᱡ ᱢᱮᱱᱟᱭ ᱫᱚ ᱴᱷᱟᱹᱠᱩᱨ, ᱱᱩᱭᱟᱜ ᱟᱨᱟᱫᱷᱚᱱᱟ ᱠᱚ᱾ ᱱᱩᱭ ᱠᱚ ᱟᱨᱟᱫᱷᱚᱱᱟ ᱪᱮᱫᱟᱜ? ᱟᱵᱚᱨᱮᱱ ᱦᱟᱯᱲᱟᱢ ᱠᱚ ᱡᱟᱦᱟᱸᱭ ᱠᱚ ᱜᱚᱡ ᱜᱩᱨ ᱞᱮᱱᱠᱷᱟᱱ ᱫᱚ ᱦᱩᱨᱤ ᱵᱚᱞ ᱟᱵᱚᱱ᱾ ᱦᱩᱨᱤ ᱵᱚᱞ ᱟᱵᱚᱱ ᱢᱮᱱᱛᱮ ᱦᱩᱨᱤᱭᱟᱜ ᱫᱟᱲᱮ ᱥᱮ ᱵᱚᱞ ᱟᱵᱚ ᱩᱱᱤ ᱵᱚᱱ ᱠᱚᱭᱮᱭᱟ᱾ ᱡᱟᱦᱟᱸᱭ ᱠᱚᱵᱚᱱ ᱫᱟᱦᱚᱱᱮ ᱠᱟᱱ ᱫᱚ, ᱡᱟᱦᱟᱸᱭ ᱡᱮᱞᱮᱧ ᱰᱟᱦᱟᱨ ᱵᱚᱱ ᱟᱥᱮᱱᱮ ᱠᱟᱱ ᱫᱚ, ᱩᱱᱤ ᱵᱚᱱ ᱚᱸᱰᱮ ᱵᱚᱱ ᱥᱟᱢᱟᱝ ᱟᱭᱟ᱾ ᱛᱚ ᱚᱱᱟ ᱞᱮᱠᱟᱛᱮ ᱟᱵᱚ ᱡᱮᱦᱮᱛᱩ ᱱᱚᱣᱟ ᱥᱟᱠᱨᱟᱛ ᱨᱮ ᱟᱵᱚ ᱚᱱᱟ ᱟᱹᱨᱩ ᱯᱷᱮᱨᱟᱣ ᱥᱟᱶ ᱥᱟᱶᱛᱮ ᱟᱵᱚ ᱡᱟᱦᱟᱸᱭ ᱜᱚᱡ ᱜᱩᱨ ᱟᱠᱟᱱ ᱠᱚ ᱦᱟᱯᱲᱟᱢ ᱠᱚ, ᱱᱩᱠᱩ ᱛᱟᱞᱟ ᱚᱲᱟᱜ ᱥᱮᱱ ᱵᱚᱱ ᱵᱟᱭ ᱠᱚᱣᱟ ᱵᱚᱱ, ᱱᱩᱠᱩᱣᱟᱜ ᱩᱢ ᱱᱟᱲᱠᱟ ᱠᱚᱣᱟ ᱵᱚᱱ, ᱥᱮ ᱱᱩᱠᱩ ᱟᱵᱚ ᱚᱱᱟ ᱦᱚᱭᱛᱳ ᱟᱵᱚ ᱵᱚᱱ ᱵᱷᱟᱸᱰᱟᱱ ᱟᱠᱟᱱ ᱨᱮᱦᱚᱸ ᱟᱨᱚ ᱟᱹᱰᱤ ᱦᱚᱲ ᱜᱮ ᱡᱟᱝ ᱫᱟᱦᱟ ᱦᱚᱭᱛᱳ ᱫᱚᱦᱚ ᱢᱮᱱᱟᱜᱼᱟ᱾ ᱚᱱᱟ ᱦᱤᱥᱟᱹᱵ ᱛᱮ ᱟᱵᱚ ᱥᱟᱠᱨᱟᱛ ᱨᱮ ᱦᱩᱨᱤ ᱵᱚᱞ ᱜᱚᱡ ᱜᱩᱨ ᱨᱮᱱᱟᱜ ᱤᱭᱟᱹᱨᱮ ᱦᱟᱯᱲᱟᱢ ᱠᱚ ᱵᱟᱭ ᱠᱚ ᱞᱟᱹᱜᱤᱫ ᱛᱮ ᱚᱱᱮ ᱚᱱᱟ ᱦᱩᱨᱤ ᱵᱚᱞ ᱠᱟᱛᱷᱟ ᱟᱵᱚ ᱥᱟᱠᱨᱟᱛ ᱥᱚᱢᱚᱭ ᱟᱭᱳ ᱠᱚ, ᱵᱟᱵᱟ ᱠᱚ, ᱵᱩᱰᱤ ᱜᱚ ᱠᱚ, ᱥᱮ ᱡᱟᱭ ᱫᱤᱫᱤ ᱠᱚ, ᱩᱱᱠᱩ ᱱᱚᱣᱟ ᱠᱟᱛᱷᱟ ᱠᱚ ᱥᱮᱨᱮᱧᱟ᱾ ᱚᱱᱟᱛᱮ ᱟᱵᱚ ᱚᱱᱟ ᱦᱩᱨᱤ ᱵᱚᱞ ᱠᱟᱛᱷᱟ ᱵᱚᱱ, ᱚᱱᱮ ᱦᱟᱯᱲᱟᱢ ᱠᱚ ᱡᱮᱞᱮᱧ ᱰᱟᱦᱟᱨ ᱨᱮ ᱥᱟᱹᱛᱚᱜ ᱠᱚ ᱞᱟᱹᱜᱤᱫ ᱛᱮ ᱱᱚᱣᱟ ᱠᱟᱛᱷᱟ ᱵᱚᱱ ᱞᱟᱹᱭᱟ᱾ ᱮᱠᱫᱚᱢ᱾ ᱟᱨᱦᱚᱸ ᱱᱚᱰᱮ ᱵᱚᱱ ᱟᱸᱡᱚᱢ ᱠᱮᱫᱟ ᱵᱚᱱ, ᱢᱟᱱᱮ ᱦᱩᱨᱤ ᱵᱚᱞ ᱵᱚᱱ ᱢᱮᱱ ᱜᱮᱭᱟ ᱚᱠᱟ ᱚᱠᱟᱨᱮ, ᱚᱱᱟ ᱦᱚᱸ ᱞᱟᱹᱭ ᱥᱟᱰᱮ ᱠᱮᱫᱟᱭ᱾ ᱟᱨ ᱱᱚᱰᱮ ᱫᱚ ᱢᱤᱫᱴᱮᱱ ᱚᱱᱟᱢ ᱞᱟᱹᱭ ᱠᱮᱫ ᱫᱚ, ᱵᱚᱪᱷᱚᱨ ᱢᱩᱪᱟᱹᱫᱚᱜ ᱠᱟᱱᱟ, ᱟᱵᱟᱨ ᱱᱚᱛᱩᱱ ᱱᱟᱣᱟ ᱴᱩᱠᱩᱡ ᱪᱮᱞᱟᱝ ᱮᱵᱚᱝ ᱟᱵᱚ ᱱᱟᱦᱟᱜ ᱵᱚᱥᱛᱨᱚ ᱵᱚᱱ ᱪᱟᱞ ᱡᱚᱱᱚᱜ ᱠᱟᱱᱟ᱾ ᱢᱟᱱᱮ ᱛᱮᱞ ᱱᱟᱦᱟᱱ ᱥᱮ ᱵᱷᱟᱸᱰᱟᱱ, ᱡᱮᱢᱚᱱ ᱛᱮᱞ ᱱᱟᱦᱟᱱ ᱫᱚ ᱵᱷᱟᱸᱰᱟᱱ ᱨᱮ ᱡᱮᱢᱚᱱ ᱱᱟᱣᱟ ᱵᱚᱥᱛᱨᱚ ᱡᱟᱢ ᱞᱟᱹᱭ ᱠᱮᱫᱟ, ᱱᱤᱭᱟᱹ ᱠᱟᱹᱴᱤᱡ ᱤᱫᱤ ᱢᱮ, ᱞᱟᱹᱭᱮᱫ ᱛᱟᱵᱚᱱ ᱢᱮ ᱡᱮ ᱱᱟᱣᱟ ᱵᱚᱥᱛᱨᱚ ᱫᱚ ᱢᱟᱱᱮ ᱪᱮᱫ ᱞᱮᱠᱟ ᱵᱚᱱ, ᱪᱮᱫᱟᱜ ᱵᱚᱱ ᱞᱟᱫᱮ ᱡᱚᱱᱚᱜ ᱠᱟᱱᱟ ᱵᱚᱪᱷᱚᱨ ᱢᱩᱪᱟᱹᱫ ᱥᱮᱫ ᱨᱮ? ᱦᱮᱸ, ᱟᱵᱚ ᱱᱚᱜᱼᱚᱭ ᱡᱮ ᱟᱵᱚ ᱥᱮᱨᱢᱟ ᱢᱩᱪᱟᱹᱫ ᱮᱱ ᱠᱷᱟᱱ ᱜᱮ ᱥᱮᱨᱢᱟ ᱨᱮᱱᱟᱜ ᱥᱟᱱᱟᱢ ᱠᱚ ᱚᱪᱚᱜ ᱜᱤᱰᱤ ᱠᱟᱛᱮᱫ, ᱢᱟᱨᱮᱭᱟᱜ ᱵᱚᱥᱛᱨᱚ ᱟᱲᱟᱜ ᱠᱟᱛᱮᱫ ᱱᱟᱣᱟ ᱠᱟᱛᱮᱫ ᱵᱚᱱ ᱥᱤᱨᱡᱚᱱᱟ᱾ ᱡᱟᱦᱟᱸ ᱥᱮᱨᱢᱟ ᱵᱚᱱ ᱟᱵᱚ ᱞᱟᱦᱟ ᱥᱮᱨᱢᱟ ᱨᱮᱱᱟᱜ ᱢᱟᱜᱽ ᱠᱷᱚᱱᱟᱜ ᱯᱩᱥ ᱫᱷᱟᱹᱵᱤᱡ ᱵᱚᱱ ᱚᱨ ᱟᱹᱜᱩ ᱠᱮᱫᱮ ᱫᱚ, ᱚᱱᱟᱨᱮ ᱟᱵᱚᱣᱟᱜ ᱦᱚᱲᱢᱚ ᱨᱮᱱᱟᱜ ᱡᱟᱦᱟᱸ ᱦᱚᱲᱢᱚ ᱟᱹᱨᱩ ᱯᱷᱮᱨᱟᱣ ᱥᱟᱶ ᱥᱟᱶᱛᱮ ᱟᱵᱚ ᱵᱚᱥᱛᱨᱚ ᱦᱚᱸᱵᱚᱱ ᱟᱹᱨᱩ ᱯᱷᱮᱨᱟᱣᱟ᱾ ᱵᱚᱥᱛᱨᱚ ᱵᱚᱱ ᱮᱢ ᱠᱮᱫᱟ, ᱱᱟᱣᱟ ᱜᱮᱸᱫᱟᱜ ᱵᱚᱱ ᱪᱚᱞ ᱠᱮᱫᱟ, ᱢᱟᱱᱮ ᱟᱫᱚ ᱱᱟᱣᱟ ᱥᱮᱨᱢᱟ ᱵᱚᱱ ᱟᱫᱮᱨ ᱠᱮᱫᱮᱭᱟ᱾ ᱢᱟᱨᱮ ᱥᱮᱨᱢᱟ ᱨᱮᱫᱚ ᱟᱵᱚ ᱵᱟᱹᱱᱩᱜ ᱵᱚᱱᱟ᱾ ᱟᱫᱚ ᱱᱚᱜᱼᱚ ᱱᱟ ᱨᱮ ᱱᱤᱭᱟᱹ ᱫᱚ ᱢᱤᱫᱴᱟᱝ ᱦᱟᱯᱲᱟᱢ ᱠᱚ ᱢᱟ ᱡᱮ ᱡᱮᱢᱚᱱ ᱟᱵᱚ ᱵᱷᱟᱸᱰᱟᱱ ᱨᱮ, ᱛᱮᱞ ᱱᱟᱦᱟᱱ ᱵᱷᱟᱸᱰᱟᱱ ᱨᱮ ᱱᱚᱣᱟ ᱵᱚᱱ ᱱᱟᱣᱟ ᱜᱮᱸᱫᱟᱜ ᱵᱚᱥᱛᱨᱚ ᱵᱚᱱ ᱦᱩᱭᱟ᱾ ᱪᱮᱫᱟᱜ? ᱡᱮ ᱩᱱᱤᱭᱟᱜ ᱢᱤᱫᱴᱟᱝ ᱯᱤᱲᱦᱤ ᱢᱩᱪᱟᱹᱫ ᱮᱱᱟ᱾ ᱱᱩᱭ ᱡᱟᱦᱟᱸᱭ ᱦᱚᱲᱮ ᱪᱟᱞᱟᱣᱱᱟ, ᱢᱩᱪᱟᱹᱫ ᱮᱱᱟ, ᱛᱟᱦᱞᱮ ᱱᱚᱣᱟ ᱥᱮᱨᱢᱟ ᱦᱚᱸ ᱮᱱᱦᱤᱞᱳᱜ ᱮ ᱢᱩᱪᱟᱹᱫᱚᱜ ᱠᱟᱱᱟ᱾ ᱚᱱᱟᱛᱮ ᱱᱩᱭᱟᱜ ᱥᱮᱨᱢᱟ ᱢᱩᱪᱟᱹᱫ ᱨᱮᱱᱟᱜ ᱠᱟᱹᱢᱤᱨᱮ ᱟᱵᱚ ᱱᱚᱣᱟ ᱵᱚᱱ ᱠᱚᱨᱟᱣ ᱠᱟᱱᱟ᱾ ᱟᱵᱚ ᱱᱚᱜᱼᱚᱭ ᱡᱮ ᱢᱤᱫᱴᱟᱝ ᱦᱩᱨᱤ ᱵᱚᱞ ᱵᱚᱱ ᱞᱟᱹᱭᱟ ᱟᱨ ᱛᱤᱥ ᱦᱩᱨᱤ ᱵᱚᱞ ᱵᱚᱱ ᱞᱟᱹᱭᱟ᱾ ᱟᱵᱚ ᱡᱚᱠᱷᱚᱱ ᱵᱟᱯᱞᱟ ᱦᱩᱭᱩᱜᱼᱟ, ᱟᱵᱚ ᱵᱟᱯᱞᱟ ᱨᱮ ᱥᱤᱸᱫᱽᱨᱟᱹ ᱫᱟᱱ ᱚᱠᱛᱚ ᱦᱩᱨᱤ ᱵᱚᱞ ᱵᱚᱱ ᱞᱟᱹᱭᱟ, ᱢᱟᱱᱮ ᱦᱩᱨᱤᱭᱟᱜ ᱫᱟᱲᱮ ᱱᱩᱠᱤᱱ ᱵᱚᱱ ᱠᱚᱭ ᱟᱹᱠᱤᱱᱟ᱾ ᱟᱵᱚ ᱡᱮᱞᱮᱧ ᱰᱟᱦᱟᱨ ᱨᱮᱵᱚᱱ ᱛᱟᱲᱟᱢᱟ, ᱩᱱᱨᱮ ᱦᱚᱨᱤᱵᱚᱞ ᱵᱚᱱ ᱞᱟᱹᱭᱟ᱾ ᱟᱨ ᱥᱟᱠᱨᱟᱛ ᱡᱚᱠᱷᱚᱱ ᱱᱟᱣᱟ ᱢᱟᱨᱮ ᱥᱮᱨᱢᱟ ᱵᱚᱱ ᱢᱩᱪᱟᱹᱫᱮ ᱠᱟᱱᱟ, ᱱᱟᱣᱟᱱᱟᱜ ᱵᱚᱱ ᱯᱚᱨᱛᱚᱱ ᱮᱫᱟ, ᱚᱱᱟ ᱦᱚᱨᱤᱭᱟᱜ ᱫᱟᱭ ᱛᱮ ᱟᱵᱚ ᱱᱚᱣᱟ ᱱᱟᱣᱟ ᱵᱚᱱ ᱟᱹᱜᱩᱭᱮᱫᱟ, ᱚᱱᱟᱛᱮ ᱱᱟᱣᱟ ᱜᱮᱸᱫᱟᱜ ᱱᱚᱣᱟ ᱠᱟᱛᱷᱟ ᱵᱚᱱ ᱞᱟᱹᱭᱮᱫᱟ᱾ ᱟᱫᱚ ᱚᱱᱟ ᱞᱮᱠᱟᱛᱮ ᱟᱵᱚ ᱪᱮᱫᱟᱜ ᱵᱚᱱ ᱢᱮᱱᱫᱟ, ᱢᱮᱱᱠᱷᱟᱱ ᱯᱚᱭᱞᱟ ᱡᱚᱠᱷᱚᱱ ᱜᱮ ᱦᱤᱡᱩᱜ ᱠᱟᱱᱟ, ᱯᱚᱭᱞᱟ ᱢᱟᱜᱽ ᱡᱟᱦᱟᱸ ᱧᱩᱨᱩᱜ ᱠᱟᱱᱟ ᱥᱟᱠᱨᱟᱛ ᱢᱩᱪᱟᱹᱫ ᱠᱟᱛᱮ, ᱱᱚᱣᱟ ᱫᱚ ᱟᱠᱷᱟᱱ ᱡᱟᱛᱨᱟ ᱠᱚ ᱢᱮᱱᱟ᱾ ᱟᱠᱷᱟᱱ ᱡᱟᱛᱨᱟ ᱢᱚᱛᱞᱚᱵ ᱟᱵᱚ ᱫᱚ ᱡᱮᱞᱮᱧ ᱰᱟᱦᱟᱨ ᱵᱚᱱ ᱛᱟᱲᱟᱢᱟ᱾ ᱡᱮᱞᱮᱧ ᱰᱟᱦᱟᱨ ᱫᱚ ᱪᱮᱫ ᱠᱚ ᱢᱮᱛᱟᱜ ᱠᱟᱱᱟ? ᱟᱵᱚ ᱢᱟᱹᱱᱢᱤᱭᱟᱜ ᱥᱮᱴᱮᱨᱚᱜ ᱨᱮᱱᱟᱜ ᱡᱟᱦᱟᱸ ᱡᱷᱚᱛᱚ ᱠᱷᱚᱱᱟᱜ ᱫᱟᱬᱟ ᱫᱟᱬᱟ ᱛᱮ ᱢᱟᱹᱱᱢᱤ ᱢᱤᱫ ᱥᱚᱢᱚᱭ ᱫᱚ ᱠᱚ ᱫᱟᱬᱟ ᱢᱩᱪᱟᱹᱫᱚᱜᱼᱟ᱾ ᱱᱚᱣᱟ ᱢᱩᱪᱟᱹᱫ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱜᱮ, ᱱᱚᱣᱟ ᱰᱟᱦᱟᱨ ᱜᱮ ᱡᱷᱚᱛᱚ ᱠᱷᱚᱱᱟᱜ ᱡᱮᱞᱮᱧᱟ᱾ ᱛᱟᱦᱚᱞᱮ ᱚᱱᱟ ᱟᱠᱷᱟᱱ ᱡᱟᱛᱨᱟ ᱨᱮ ᱟᱵᱚ ᱦᱟᱯᱲᱟᱢ ᱠᱚ ᱡᱟᱦᱟᱸᱭ ᱠᱚ ᱡᱟᱝ ᱵᱟᱦᱟ ᱠᱚ ᱛᱤᱸᱜᱤᱱ ᱫᱚᱦᱚ ᱠᱟᱫᱟ, ᱚᱱᱟ ᱠᱚ ᱥᱟᱹᱛ ᱥᱟᱯᱲᱟᱣ ᱠᱮᱫᱟ ᱠᱚ, ᱚᱱᱟ ᱠᱚ ᱟᱨᱦᱚᱸ ᱡᱮᱞᱮᱧ ᱰᱟᱦᱟᱨ ᱠᱚ ᱤᱫᱤᱭᱟ᱾ ᱚᱱᱟ ᱠᱷᱟᱹᱛᱤᱨ ᱛᱮ ᱱᱚᱣᱟ ᱨᱮᱱᱟᱜ ᱠᱟᱛᱷᱟ ᱦᱩᱭᱩᱜ ᱠᱟᱱᱟ᱾ ᱟᱫᱚ ᱮᱵᱟᱨ ᱦᱩᱭᱩᱜ ᱠᱟᱱᱟ, ᱟᱵᱚ ᱡᱩᱫᱤ ᱱᱤᱛᱚᱜ ᱦᱟᱸᱜ ᱵᱚᱱ ᱢᱮᱱᱟ ᱡᱮ ᱱᱚᱣᱟ ᱥᱮᱨᱢᱟ ᱵᱚᱱ ᱵᱷᱟᱸᱰᱟᱱᱮ ᱠᱟᱱᱟ ᱠᱤ? ᱵᱟᱝ, ᱥᱮᱨᱢᱟ ᱫᱚ ᱵᱟᱵᱚᱱ ᱵᱷᱟᱸᱰᱟᱱᱮ ᱠᱟᱱᱟ, ᱢᱤᱫᱴᱟᱝ ᱥᱮᱨᱢᱟ ᱢᱩᱪᱟᱹᱫᱚᱜ ᱠᱟᱱᱟ, ᱱᱟᱣᱟ ᱵᱚᱱ ᱥᱤᱨᱡᱚᱱ ᱮᱫᱟ᱾ ᱚᱱᱟᱨᱮ ᱟᱵᱚᱣᱟᱜ ᱱᱚᱣᱟ ᱵᱷᱟᱸᱰᱟᱱ ᱡᱟᱦᱟᱸ ᱥᱟᱠᱨᱟᱛ ᱨᱮᱱᱟᱜ ᱡᱟᱦᱟᱸ ᱠᱟᱹᱢᱤ, ᱚᱱᱟᱛᱮ ᱡᱤᱞ ᱦᱟᱹᱠᱩ ᱠᱚ ᱢᱤᱫ ᱥᱚᱸᱜᱮ ᱛᱮᱠᱚ ᱡᱚᱢᱟ᱾ ᱮᱴᱟᱜ ᱥᱚᱢᱚᱭ ᱫᱚ ᱟᱵᱚ ᱡᱤᱞ ᱦᱟᱹᱠᱩ ᱢᱤᱫ ᱥᱚᱸᱜᱮ ᱛᱮ ᱵᱟᱵᱚᱱ ᱡᱚᱢᱟ᱾ ᱡᱚᱠᱷᱚᱱ ᱵᱟ ᱟᱵᱚ ᱛᱮᱞ ᱱᱟᱦᱟᱱᱚᱜ ᱵᱚᱱ, ᱩᱱᱨᱮ ᱡᱤᱞ ᱦᱟᱹᱠᱩ ᱢᱤᱫ ᱥᱚᱸᱜᱮ, ᱦᱟᱹᱠᱩ ᱠᱟᱴᱠᱚᱢ ᱠᱚᱣᱟ ᱵᱚᱱ, ᱡᱚᱢᱟᱵᱚᱱ᱾ ᱛᱟᱦᱚᱞᱮ ᱚᱱᱮ ᱚᱱᱟ ᱤᱱᱟᱹᱨᱮ ᱟᱵᱚ ᱱᱚᱣᱟ, ᱟᱵᱚ ᱱᱟᱣᱟ ᱵᱚᱥᱛᱨᱚ ᱵᱚᱱ ᱞᱟᱫᱮᱭᱟ, ᱱᱟᱣᱟ ᱵᱚᱥᱛᱨᱚ ᱵᱚᱱ ᱵᱤᱫᱷᱟᱱᱟ, ᱱᱚᱜᱼᱚ ᱱᱚᱣᱟ ᱠᱟᱛᱷᱟ ᱠᱟᱱᱟ᱾ ᱮᱠᱫᱚᱢ ᱟᱸᱡᱚᱢ ᱠᱮᱫᱟ ᱵᱚᱱ, ᱢᱟᱱᱮ ᱟᱭᱢᱟ ᱠᱟᱛᱷᱟ ᱜᱮ, ᱟᱭᱢᱟ ᱠᱩᱠᱞᱤ ᱜᱮ ᱱᱚᱰᱮ ᱥᱚᱸᱜᱮ ᱛᱮ ᱛᱤᱸᱜᱩ ᱢᱮᱱᱟᱜᱼᱟ, ᱵᱟᱝ ᱛᱤᱸᱜᱩᱱ ᱠᱟᱱᱟ᱾ ᱟᱸᱡᱚᱢ ᱮᱫᱟ ᱵᱚᱱ ᱱᱤᱛ ᱦᱚᱸ, ᱡᱟᱦᱟᱸ ᱫᱚ ᱥᱟᱠᱨᱟᱛ ᱤᱫᱤ ᱠᱟᱛᱮ ᱟᱭᱢᱟ ᱠᱟᱛᱷᱟ ᱜᱮ ᱱᱚᱰᱮ ᱵᱷᱟᱸᱰᱟᱱ ᱠᱟᱛᱷᱟ ᱠᱷᱟᱴᱚ ᱛᱮ ᱨᱟᱠᱟᱵ ᱮᱱᱟ᱾ ᱚᱱᱟ ᱤᱫᱤ ᱠᱟᱛᱮ ᱜᱮ ᱢᱤᱫ ᱵᱟᱨ ᱠᱩᱠᱞᱤᱧ ᱛᱚᱸᱜᱮᱭᱟ᱾ ᱮᱭ ᱠᱟᱨᱚᱱ ᱛᱤᱧ ᱞᱟᱹᱭᱫᱟ, ᱡᱟᱦᱟᱸ ᱫᱚ ᱟᱵᱚ ᱱᱤᱛᱚᱝ ᱟᱹᱰᱤ ᱦᱚᱲ ᱟᱹᱰᱤ ᱨᱚᱠᱚᱢ ᱢᱤᱫ ᱵᱟᱨ ᱠᱟᱛᱷᱟ ᱫᱤᱥᱟᱹᱜ ᱠᱟᱱᱟ ᱥᱮ ᱠᱟᱹᱢᱤ ᱫᱤᱥᱟᱹᱜ ᱠᱟᱱᱟ, ᱟᱹᱰᱤ ᱦᱚᱲ ᱵᱷᱟᱸᱰᱟᱱ ᱨᱮ ᱯᱟᱸᱴᱷᱟ ᱠᱚ ᱮᱢᱮᱫ ᱠᱚᱣᱟ ᱠᱚ, ᱟᱨᱦᱚᱸ ᱵᱟᱯᱞᱟ ᱨᱮ ᱪᱮᱫᱟᱜ ᱯᱟᱹᱴᱷᱤ ᱢᱮᱨᱚᱢ ᱥᱮ ᱪᱤᱞᱤ ᱢᱮᱨᱚᱢ ᱠᱚ ᱤᱫᱤ ᱠᱚ, ᱚᱱᱟ ᱤᱫᱤ ᱠᱟᱛᱮ ᱜᱮ ᱢᱤᱫ ᱵᱟᱨ ᱠᱟᱛᱷᱟ ᱥᱮ ᱠᱩᱠᱞᱤᱧ ᱛᱚᱸᱜᱮᱭᱟ᱾ ᱜᱩᱨᱩ ᱵᱟᱵᱟ, ᱡᱟᱦᱟᱸ ᱵᱷᱟᱸᱰᱟᱱ ᱠᱟᱹᱢᱤ ᱦᱚᱨᱟ, ᱢᱟᱱᱮ ᱯᱟᱸᱴᱷᱟ ᱠᱚ ᱮᱢ ᱮᱫᱟ, ᱢᱤᱫ ᱫᱷᱟᱨᱮ ᱯᱟᱹᱴᱷᱤ ᱦᱚᱸ ᱮᱢ ᱮᱫᱟ ᱠᱚ, ᱟᱫᱚ ᱪᱮᱫ ᱱᱤᱭᱟᱹ ᱵᱤᱫᱷᱟᱱ ᱫᱚ ᱢᱮᱱᱟᱜ ᱛᱟᱵᱚᱱᱟ ᱠᱷᱟᱡ, ᱡᱩᱫᱤᱢ ᱞᱟᱹᱭ ᱠᱷᱟᱱ ᱠᱷᱟᱡ? ᱦᱮᱸ, ᱟᱹᱰᱤ ᱟᱹᱰᱤ ᱢᱚᱡᱽ ᱠᱟᱛᱷᱟ ᱠᱟᱱ ᱜᱮᱭᱟ᱾ ᱱᱚᱣᱟ ᱨᱮᱱᱟᱜ ᱢᱤᱫᱴᱟᱝ ᱠᱟᱛᱷᱟ ᱫᱚ ᱜᱟᱞᱢᱟᱨᱟᱣ ᱞᱟᱹᱭᱟᱜ ᱫᱚᱨᱠᱟᱨᱚᱜ ᱠᱟᱱᱟ᱾ ᱠᱟᱛᱷᱟ ᱦᱩᱭᱩᱜ ᱠᱟᱱᱟ, ᱟᱵᱚ ᱫᱟᱲᱮ ᱨᱮ ᱡᱟᱦᱟᱸᱭ ᱢᱮᱱᱟᱜ ᱠᱚᱫᱚ, ᱟᱵᱚᱨᱮᱱ ᱥᱤᱢ ᱛᱟᱵᱚᱱ ᱫᱟᱲᱮ, ᱢᱮᱨᱚᱢ ᱛᱟᱵᱚᱱ ᱫᱟᱲᱮ, ᱟᱵᱚᱨᱮᱱ ᱥᱩᱠᱨᱤ ᱛᱟᱵᱚᱱ ᱫᱟᱲᱮ, ᱱᱚᱝᱠᱟ ᱵᱚᱸᱜᱟ ᱵᱩᱨᱩ ᱨᱮᱱ ᱫᱟᱲᱮ ᱢᱮᱱᱟᱜ ᱠᱚᱣᱟ᱾ ᱵᱚᱸᱜᱟ ᱤᱛᱟᱹᱫ ᱡᱚᱢ ᱦᱚᱲ ᱠᱟᱱᱟ ᱵᱚᱱ᱾ ᱚᱱᱟ ᱞᱮᱠᱟᱛᱮ ᱟᱵᱚ ᱵᱷᱟᱸᱰᱟᱱ ᱨᱮ ᱟᱵᱚᱨᱮᱱ ᱫᱟᱲᱮ ᱫᱚ ᱥᱤᱢ ᱠᱟᱱᱟ ᱠᱚ, ᱟᱵᱟᱨ ᱢᱮᱨᱚᱢ ᱠᱟᱱᱟ ᱠᱚ᱾ ᱢᱮᱨᱚᱢ ᱫᱚ ᱟᱵᱚ ᱦᱟᱯᱲᱟᱢ ᱠᱚᱨᱮᱱ ᱫᱚ ᱯᱟᱹᱴᱷᱤ ᱢᱮᱨᱚᱢ ᱠᱟᱱᱟᱭ, ᱦᱟᱯᱲᱟᱢ ᱠᱚᱨᱮᱱ ᱫᱚ ᱵᱚᱫᱟ ᱥᱮ ᱯᱟᱸᱴᱷᱟ ᱫᱚᱭ ᱵᱟᱝ ᱠᱟᱱᱟ᱾ ᱟᱵᱚ ᱦᱚᱲ ᱦᱚᱯᱚᱱ ᱡᱚᱠᱷᱚᱱ ᱜᱮ ᱡᱟᱦᱟᱸᱭ ᱜᱚᱡ ᱮᱱ ᱜᱩᱨ ᱮᱱ, ᱱᱩᱭ ᱫᱚ ᱯᱟᱹᱴᱷᱤ ᱢᱮᱨᱚᱢ ᱜᱮ ᱦᱟᱯᱲᱟᱢ ᱠᱚᱨᱮᱱ, ᱱᱩᱭ ᱫᱚ ᱠᱩᱴᱟᱹᱢ ᱨᱮᱱ ᱫᱟᱲᱮ ᱠᱟᱱᱟᱭ᱾ ᱟᱵᱚᱨᱮᱱ ᱵᱚᱸᱜᱟ ᱫᱚ ᱵᱟᱨ ᱨᱚᱠᱚᱢ ᱦᱤᱸᱥ ᱛᱮᱠᱚ ᱡᱚᱢᱟ᱾ ᱢᱤᱫᱴᱟᱝ ᱦᱩᱭᱩᱜ ᱠᱟᱱᱟ ᱡᱟᱦᱟᱸᱭ ᱩᱯᱮᱞ ᱵᱚᱸᱜᱟ ᱠᱚᱫᱚ ᱢᱟᱜ ᱛᱮ, ᱟᱨ ᱱᱩᱠᱩ ᱡᱟᱦᱟᱸᱭ ᱦᱟᱯᱲᱟᱢ ᱵᱚᱸᱜᱟ ᱠᱚᱫᱚ ᱠᱩᱴᱟᱹᱢ ᱛᱮ᱾ ᱦᱟᱯᱲᱟᱢ ᱵᱚᱸᱜᱟ ᱠᱚ ᱡᱟᱦᱟᱸᱭ ᱠᱚ ᱠᱩᱴᱟᱹᱢ ᱟᱠᱚ ᱫᱚ, ᱱᱩᱠᱩ ᱫᱚ ᱯᱟᱹᱴᱷᱤ ᱢᱮᱨᱚᱢ ᱵᱚᱱ ᱠᱩᱴᱟᱹᱢ ᱟᱠᱚᱣᱟ᱾ ᱱᱩᱠᱩ ᱯᱟᱹᱴᱷᱤ ᱢᱮᱨᱚᱢ ᱢᱩᱫᱽᱨᱮ ᱟᱵᱚ ᱮᱠᱢᱟᱛᱨᱚ ᱦᱮᱸᱫᱮ ᱢᱮᱨᱚᱢ, ᱦᱮᱸᱫᱮ ᱯᱟᱹᱴᱷᱤ ᱵᱚᱱ ᱠᱩᱴᱟᱹᱢ ᱠᱚᱣᱟ ᱵᱷᱟᱸᱰᱟᱱ ᱨᱮᱫᱚ᱾ ᱟᱵᱚ ᱯᱩᱸᱰ ᱯᱟᱹᱴᱷᱤ ᱫᱚ ᱵᱟᱵᱚᱱ ᱠᱩᱴᱟᱹᱢ ᱠᱚᱣᱟ᱾ ᱱᱚᱣᱟ ᱫᱚ ᱢᱟᱨᱟᱝ ᱵᱩᱨᱩᱣᱟᱜ ᱨᱚᱝ ᱠᱟᱱᱟ᱾ ᱟᱵᱚ ᱟᱨᱟᱜ ᱯᱟᱹᱴᱷᱤ ᱵᱟᱵᱚᱱ ᱠᱩᱴᱟᱹᱢ ᱠᱚᱣᱟ᱾ ᱱᱚᱣᱟ ᱫᱚ ᱟᱵᱚᱣᱟᱜ ᱫᱚ ᱡᱟᱦᱮᱨ ᱮᱨᱟ ᱫᱟᱲᱮ ᱠᱟᱱᱟᱭ᱾ ᱡᱟᱦᱮᱨ ᱮᱨᱟ ᱟᱨᱟᱜ ᱨᱚᱝ ᱠᱟᱱᱟ, ᱡᱟᱦᱮᱨ ᱮᱨᱟ ᱫᱟᱲᱮ ᱠᱟᱱᱟᱭ, ᱜᱩᱞᱤ ᱯᱟᱹᱴᱷᱤ ᱠᱟᱱᱟᱭ᱾ ᱚᱱᱟ ᱞᱮᱠᱟᱛᱮ ᱟᱵᱚ ᱫᱚ ᱵᱷᱟᱸᱰᱟᱱ ᱨᱮᱫᱚ ᱮᱠᱮᱱ ᱟᱵᱚ ᱦᱮᱸᱫᱮ ᱯᱟᱹᱴᱷᱤ ᱠᱚ ᱞᱟᱜᱟᱜᱼᱟ᱾ ᱱᱩᱠᱩ ᱦᱮᱸᱫᱮ ᱯᱟᱹᱴᱷᱤ ᱡᱚᱠᱷᱚᱱ ᱠᱚ ᱞᱟᱜᱟᱜᱼᱟ, ᱱᱩᱠᱩ ᱛᱤᱠᱤ ᱪᱟᱣᱞᱮ ᱨᱮᱠᱚ ᱟᱹᱛᱤᱧᱟ᱾ ᱱᱩᱠᱩ ᱫᱚ ᱦᱮᱸᱫᱮ ᱯᱟᱹᱴᱷᱤ ᱫᱚ ᱟᱫᱣᱟ ᱪᱟᱣᱞᱮ ᱫᱚ ᱵᱟᱠᱚ ᱟᱹᱛᱤᱧᱟ᱾ ᱚᱱᱟ ᱞᱮᱠᱟᱛᱮ ᱟᱵᱚ ᱠᱚᱲᱟ ᱦᱚᱯᱚᱱᱮ ᱜᱩᱡᱩᱜ ᱞᱮᱱᱠᱷᱟᱱ ᱫᱚ ᱟᱵᱚ ᱫᱚ ᱯᱟᱸᱴᱷᱟ, ᱥᱮ ᱠᱩᱲᱤ ᱦᱚᱯᱚᱱᱮ ᱜᱚᱡ ᱞᱮᱱᱠᱷᱟᱱ ᱫᱚ ᱯᱟᱹᱴᱷᱤ, ᱥᱮ ᱵᱩᱰᱷᱤ ᱦᱚᱲᱮ ᱜᱚᱡ ᱞᱮᱱᱠᱷᱟᱱ ᱫᱚ ᱵᱩᱰᱷᱤ ᱢᱮᱨᱚᱢ, ᱥᱮ ᱰᱟᱺᱜᱩᱣᱟᱹ ᱠᱩᱲᱤ ᱜᱤᱫᱽᱨᱟᱹ ᱜᱚᱡ ᱞᱮᱱᱠᱷᱟᱱ ᱫᱚ ᱯᱟᱹᱴᱷᱤ ᱢᱮᱨᱚᱢ, ᱥᱮ ᱰᱟᱺᱜᱩᱣᱟᱹ ᱠᱚᱲᱟ ᱜᱤᱫᱽᱨᱟᱹ ᱞᱮᱱᱠᱷᱟᱱ ᱫᱚ ᱠᱟᱹᱴᱤᱡ ᱯᱟᱸᱴᱷᱟ, ᱚᱱᱠᱟᱱᱟᱜ ᱵᱮᱯᱟᱨ ᱫᱚ ᱵᱟᱝ ᱠᱟᱱᱟ᱾ ᱟᱵᱚ ᱦᱟᱯᱲᱟᱢ ᱠᱚ ᱡᱚᱠᱷᱚᱱ ᱵᱚᱱ ᱠᱩᱴᱟᱹᱢ ᱠᱚᱣᱟ, ᱥᱟᱱᱟᱢ ᱜᱮ ᱯᱟᱹᱴᱷᱤ ᱢᱮᱨᱚᱢ ᱠᱚ ᱞᱟᱜᱟᱜᱼᱟ᱾ ᱡᱩᱫᱤ ᱟᱵᱚ ᱱᱚᱣᱟ ᱠᱟᱛᱷᱟ, ᱡᱟᱦᱟᱸ ᱠᱟᱛᱷᱟ ᱵᱚᱱ ᱜᱟᱞᱢᱟᱨᱟᱣ ᱛᱚᱨᱟᱭᱮᱫ ᱛᱟᱦᱮᱱ ᱫᱚ, ᱡᱮ ᱟᱹᱰᱤ ᱦᱚᱲ ᱡᱟᱭᱜᱟ ᱨᱮ ᱯᱟᱸᱴᱷᱟ ᱠᱚ ᱠᱩᱴᱟᱹᱢᱮᱫ ᱠᱚᱣᱟ, ᱢᱟᱜ ᱠᱚᱲᱟ ᱦᱚᱯᱚᱱ ᱜᱚᱡ ᱞᱮᱠᱷᱟᱱ ᱫᱚ ᱯᱟᱸᱴᱷᱟ ᱠᱚ ᱠᱩᱴᱟᱹᱢᱮᱫ ᱠᱚᱣᱟ, ᱟᱵᱟᱨ ᱚᱠᱚᱭ ᱠᱚᱫᱚ ᱠᱚ ᱢᱟᱜ ᱮᱫ ᱠᱚᱣᱟ᱾ ᱯᱟᱸᱴᱷᱟ ᱫᱚ ᱠᱩᱴᱟᱹᱢ ᱨᱮᱱ ᱫᱚᱠᱚ ᱵᱟᱝ ᱠᱟᱱᱟ᱾ ᱯᱟᱸᱴᱷᱟ ᱫᱚ ᱩᱯᱮᱞ ᱵᱚᱸᱜᱟ ᱨᱮᱱ ᱠᱟᱱᱟ ᱠᱚ, ᱱᱩᱠᱩ ᱫᱚ ᱢᱟᱜ ᱛᱮᱠᱚ ᱪᱟᱞᱟᱜᱼᱟ᱾ ᱛᱟᱦᱚᱞᱮ ᱡᱩᱫᱤ ᱚᱱᱟ ᱠᱟᱛᱷᱟ ᱵᱚᱱ ᱢᱮᱱᱟ ᱡᱮ ᱟᱵᱚ ᱠᱩᱲᱤ ᱜᱤᱫᱽᱨᱟᱹ ᱠᱷᱟᱱ ᱫᱚ ᱯᱟᱹᱴᱷᱤ ᱢᱮᱨᱚᱢ, ᱵᱩᱰᱷᱤ ᱦᱚᱲ ᱠᱷᱟᱱ ᱫᱚ ᱵᱩᱰᱷᱤ ᱢᱮᱨᱚᱢ, ᱟᱨ ᱦᱟᱲᱟᱢ ᱦᱚᱲ ᱠᱷᱟᱱ ᱫᱚ ᱦᱟᱲᱟᱢ ᱵᱚᱫᱟ, ᱟᱨ ᱠᱚᱢ ᱵᱚᱭᱮᱥᱤ ᱜᱤᱫᱽᱨᱟᱹ ᱠᱷᱟᱱ ᱫᱚ ᱟᱵᱚ ᱠᱚᱢ ᱵᱚᱫᱟ, ᱛᱟᱦᱚᱞᱮ ᱟᱵᱚᱨᱮᱱ ᱡᱟᱦᱟᱸᱭ ᱢᱚᱱᱮ ᱠᱟᱜ ᱢᱮ ᱞᱮᱪᱲᱮ ᱢᱮᱱᱟᱜ ᱠᱚᱣᱟ ᱥᱮ ᱱᱚᱝᱠᱟ ᱠᱞᱤᱵ ᱞᱤᱝᱜᱚ ᱢᱮᱱᱟᱜ ᱠᱚᱣᱟ, ᱱᱩᱠᱩ ᱪᱮᱫ ᱵᱚᱱ ᱮᱢᱟ ᱠᱚᱣᱟ? ᱱᱩᱠᱩ ᱨᱮᱱ ᱛᱚ ᱟᱵᱚ ᱢᱮᱨᱚᱢ ᱨᱮᱱ ᱛᱚ ᱚᱱᱠᱟ ᱞᱮᱪᱲᱮ ᱫᱚ ᱵᱟᱠᱚ ᱦᱩᱭᱩᱜᱼᱟ᱾ ᱛᱟᱦᱚᱞᱮ ᱚᱱᱟ ᱞᱮᱠᱟᱛᱮ ᱚᱱᱟ ᱫᱚ ᱵᱤᱫᱷᱟᱱ ᱫᱚ ᱵᱟᱝ ᱠᱟᱱᱟ᱾ ᱟᱵᱚ ᱫᱚ ᱡᱚᱠᱷᱚᱱ ᱵᱷᱟᱸᱰᱟᱱ ᱠᱷᱟᱱ ᱜᱮ, ᱠᱩᱴᱟᱹᱢ ᱠᱷᱟᱱ ᱜᱮ ᱯᱟᱹᱴᱷᱤ ᱢᱮᱨᱚᱢ ᱠᱩᱴᱟᱹᱢ ᱦᱩᱭᱩᱜᱼᱟ᱾ ᱱᱩᱭ ᱫᱚ ᱟᱵᱚ ᱱᱚᱣᱟ, ᱩᱱᱤ ᱫᱚ ᱦᱟᱯᱲᱟᱢ ᱨᱮᱱ ᱫᱟᱲᱮ ᱠᱟᱱᱟᱭ ᱱᱩᱭ ᱫᱚ᱾ ᱮᱵᱚᱝ ᱦᱩᱭᱩᱜ ᱠᱟᱱᱟ, ᱟᱨ ᱛᱤᱱᱨᱮ ᱱᱚᱣᱟ ᱵᱚᱱ ᱠᱩᱴᱟᱹᱢ ᱠᱚᱣᱟ, ᱞᱟᱜᱟᱜ ᱟᱠᱚ ᱛᱤᱱᱨᱮ? ᱟᱵᱚ ᱡᱚᱠᱷᱚᱱ ᱪᱟᱹᱰᱤ ᱵᱚᱱ ᱠᱩᱴᱟᱹᱢᱟ, ᱟᱵᱚ ᱵᱟᱯᱞᱟ ᱨᱮ ᱵᱟᱨ ᱨᱚᱠᱚᱢ ᱫᱟᱲᱮ ᱢᱮᱱᱟᱜ ᱠᱚ ᱛᱟᱵᱚᱱᱟ, ᱢᱤᱫᱴᱟᱝ ᱵᱟᱹᱨᱭᱟᱹᱛ ᱪᱟᱹᱰᱤ ᱟᱨ ᱢᱤᱫᱴᱟᱝ ᱦᱩᱭᱩᱜ ᱠᱟᱱᱟ ᱟᱵᱚ ᱚᱱᱟ ᱯᱟᱹᱲᱦᱟᱹᱛᱟᱭ ᱪᱟᱹᱰᱤ, ᱢᱟᱱᱮ ᱡᱟᱶᱟᱭ ᱵᱚᱱ ᱵᱚᱸᱜᱟ ᱛᱟᱞᱟᱭ ᱚᱱᱟ ᱪᱟᱹᱰᱤ᱾ ᱱᱩᱭ ᱦᱚᱸ ᱦᱟᱯᱲᱟᱢ ᱠᱚᱨᱮᱱ ᱵᱚᱸᱜᱟ ᱠᱟᱱᱟᱭ, ᱦᱟᱯᱲᱟᱢ ᱠᱚᱴᱷᱮᱱ ᱵᱚᱱ ᱥᱳᱯᱨᱳᱫᱮᱭᱟ ᱱᱩᱭ ᱫᱚ᱾ ᱡᱟᱦᱟᱸ ᱵᱚᱝᱥᱚ ᱨᱮ ᱡᱟᱶᱟᱭ ᱵᱚᱸᱜᱟ ᱛᱟᱞᱟᱭ ᱠᱟᱱ ᱫᱚ, ᱦᱚᱧᱦᱟᱨ ᱛᱮᱫ ᱮ ᱟᱡ ᱵᱚᱸᱜᱟ ᱠᱩᱴᱟᱹᱢ ᱛᱟᱞᱟᱛᱮ ᱠᱩᱴᱟᱹᱢ ᱦᱚᱪᱚᱭᱮᱫᱮ, ᱵᱚᱸᱜᱟ ᱛᱟᱞᱟᱭᱮᱫᱮ, ᱚᱱᱟ ᱨᱮᱱ ᱦᱟᱯᱲᱟᱢ ᱠᱚ, ᱩᱱᱠᱩ ᱫᱚ ᱠᱩᱴᱟᱹᱢ ᱛᱮᱠᱚ ᱦᱟᱛᱟᱣᱟ, ᱦᱮᱸᱫᱮ ᱢᱮᱨᱚᱢ ᱠᱚ ᱦᱟᱛᱟᱣᱟ᱾ ᱟᱨᱦᱚᱸ ᱡᱟᱦᱟᱸᱭ ᱢᱚᱱᱮ ᱠᱟᱜ ᱵᱟᱯᱞᱟ ᱨᱮ ᱡᱚᱠᱷᱚᱱ ᱵᱚᱱ ᱪᱟᱞᱟᱜᱼᱟ, ᱚᱸᱰᱮ ᱯᱟᱹᱴᱷᱤ ᱢᱮᱨᱚᱢ ᱜᱮ ᱪᱟᱞᱟᱜᱼᱟ᱾ ᱯᱟᱸᱴᱷᱟ ᱥᱮ ᱵᱚᱫᱟ ᱥᱮ ᱟᱨᱚ ᱮᱴᱟᱜ ᱠᱷᱟᱹᱥᱤ ᱵᱟᱭ ᱪᱟᱞᱟᱜᱼᱟ, ᱯᱟᱹᱴᱷᱤ ᱢᱮᱨᱚᱢᱮ ᱪᱟᱞᱟᱜᱼᱟ᱾ ᱪᱮᱫᱟᱜ ᱯᱟᱹᱴᱷᱤ ᱢᱮᱨᱚᱢᱮ ᱪᱟᱞᱟᱜᱼᱟ? ᱡᱮ ᱱᱩᱭ ᱫᱚ ᱢᱚᱬᱮ ᱠᱚᱨᱮᱱ ᱫᱟᱲᱮ ᱠᱟᱱᱟᱭ᱾ ᱢᱚᱬᱮ ᱠᱚ ᱛᱩᱨᱩᱭ ᱠᱚ ᱡᱟᱦᱟᱸ ᱵᱟᱯᱞᱟ ᱦᱩᱭ ᱞᱮᱱ ᱫᱚ, ᱱᱚᱣᱟ ᱵᱟᱯᱞᱟ ᱨᱮ ᱩᱱᱤ ᱢᱩᱨᱩᱢ ᱯᱟᱹᱴᱷᱤ ᱨᱩᱯ ᱨᱮ ᱱᱩᱭ ᱜᱮ ᱟᱹᱭᱩᱨ ᱤᱫᱤ ᱞᱮᱫ ᱠᱚᱣᱟᱭ ᱥᱩᱲᱩᱠᱩᱡ ᱵᱤᱨ ᱛᱮ ᱢᱚᱬᱮ ᱠᱚ᱾ ᱱᱩᱭ ᱥᱮᱸᱫᱽᱨᱟ ᱠᱟᱛᱮ ᱜᱮ ᱟᱵᱚ ᱩᱱᱠᱩ ᱢᱚᱬᱮ ᱠᱚ ᱛᱩᱨᱩᱭ ᱠᱚᱠᱚ ᱧᱟᱯᱟᱢ ᱞᱮᱱᱟ᱾ ᱚᱱᱟᱛᱮ ᱵᱟᱯᱞᱟ ᱨᱮ ᱟᱵᱚ ᱡᱮᱵᱚᱱ ᱪᱟᱞᱟᱜ ᱫᱚ, ᱵᱟᱯᱞᱟ ᱨᱮ ᱡᱟᱦᱟᱸᱭ ᱵᱟᱹᱨᱭᱟᱹᱛ ᱪᱟᱹᱰᱤ ᱵᱚᱱ ᱤᱫᱤᱭᱮ ᱫᱚ, ᱱᱩᱭ ᱯᱟᱹᱴᱷᱤ ᱢᱮᱨᱚᱢ ᱜᱮ ᱟᱵᱚ ᱵᱟᱹᱨᱭᱟᱹᱛ ᱠᱚᱫᱚᱭ ᱥᱚᱛᱚᱜ ᱤᱫᱤ ᱠᱚᱣᱟ ᱵᱟᱯᱞᱟ ᱚᱲᱟᱜ ᱛᱮ᱾ ᱦᱟᱸᱰᱮ ᱡᱚᱠᱷᱚᱱ ᱜᱮ ᱵᱟᱯᱞᱟ ᱥᱟᱹᱛ ᱮᱱᱟ, ᱱᱩᱭ ᱫᱚ ᱢᱮᱱᱠᱷᱟᱱ ᱠᱤᱱᱛᱩ ᱢᱟᱜ ᱛᱮᱠᱚ ᱮᱢᱟᱭᱟ᱾ ᱢᱟᱜ ᱠᱟᱛᱮᱫ ᱟᱵᱚ ᱵᱟᱹᱴᱤ ᱨᱮ ᱢᱟᱭᱟᱢ ᱠᱚ ᱟᱛᱟᱝᱟ᱾ ᱪᱮᱫᱟᱜ ᱮᱱᱦᱤᱞᱳᱜ ᱡᱚᱠᱷᱚᱱ ᱢᱟᱭᱟᱢ ᱡᱚᱨᱚ ᱞᱮᱱ ᱠᱷᱟᱹᱛᱤᱨ ᱛᱮ ᱫᱮᱵᱟᱞᱳᱠ ᱠᱚ ᱢᱩᱡ ᱨᱩᱯ ᱨᱮᱠᱚ ᱟᱬᱜᱚ ᱞᱮᱱᱟ, ᱚᱱᱟᱛᱮ ᱱᱤᱛᱚᱜ ᱫᱚ ᱟᱵᱚ ᱚᱱᱟ, ᱩᱱᱤ ᱡᱟᱛᱮ ᱵᱟᱠᱚ ᱟᱬᱜᱚᱱ ᱵᱟᱹᱴᱤ, ᱱᱚᱜᱼᱚ ᱱᱚᱝᱠᱟ ᱞᱮᱠᱟᱛᱮ ᱟᱵᱚᱣᱟᱜ ᱫᱚ ᱯᱟᱹᱴᱷᱤ ᱜᱮ ᱪᱚᱞ ᱛᱟᱵᱚᱱ᱾ ᱵᱚᱫᱟ ᱡᱟᱦᱟᱸᱭ ᱠᱚ ᱵᱟᱲᱟᱭ ᱤᱭᱟᱹᱭᱮᱫᱟ, ᱱᱩᱠᱩ ᱫᱚ ᱟᱵᱚ ᱵᱟᱝ ᱵᱟᱲᱟᱭ ᱠᱟᱛᱮ ᱠᱚ ᱠᱟᱹᱢᱤᱭᱮᱫᱟ᱾ ᱱᱚᱣᱟ ᱫᱚ ᱟᱵᱚᱣᱟᱜ ᱫᱚ ᱥᱟᱥᱛᱨᱚ ᱨᱮᱱᱟᱜ ᱱᱚᱣᱟ ᱠᱟᱛᱷᱟ ᱫᱚ ᱵᱟᱝ ᱠᱟᱱᱟ, ᱱᱚᱜᱼᱚ ᱱᱚᱣᱟ ᱠᱟᱛᱷᱟ᱾ ᱮᱠᱫᱚᱢ ᱟᱸᱡᱚᱢ ᱠᱮᱫᱟ ᱵᱚᱱ, ᱡᱟᱦᱟᱸ ᱫᱚ ᱟᱵᱚ ᱵᱚᱱ, ᱜᱩᱨᱩ ᱵᱟᱵᱟ ᱥᱚᱢᱟᱭ ᱠᱤᱥᱠᱩ ᱢᱮᱱ ᱠᱮᱫᱟ, ᱡᱟᱦᱟᱸ ᱫᱚ ᱱᱩᱭ ᱥᱟᱠᱨᱟᱛ ᱥᱟᱶᱛᱮ ᱡᱟᱦᱟᱸ ᱠᱟᱛᱷᱟ ᱠᱚ ᱵᱷᱟᱸᱰᱟᱱ ᱠᱟᱛᱷᱟ ᱨᱟᱠᱟᱵ ᱦᱮᱡ ᱮᱱᱠᱷᱟᱱ, ᱚᱸᱰᱮ ᱠᱷᱚᱱ ᱜᱮ ᱠᱩᱠᱞᱤ ᱛᱤᱸᱜᱩ ᱞᱮᱱᱟ, ᱡᱮ ᱵᱷᱟᱸᱰᱟᱱ ᱨᱮ ᱟᱭᱢᱟ ᱨᱚᱠᱚᱢ ᱛᱮ ᱫᱤᱥᱩᱜ ᱠᱟᱱᱟ, ᱚᱱᱟ ᱨᱮᱱᱟᱜ ᱥᱚᱡᱷᱮ ᱵᱤᱫᱷᱟᱱ ᱫᱚ ᱪᱮᱫ ᱠᱟᱱᱟ? ᱪᱮᱫᱟᱜ ᱵᱟᱯᱞᱟ ᱨᱮ ᱢᱮᱨᱚᱢ ᱥᱩᱛᱩᱜ ᱠᱟᱛᱮ ᱵᱚᱱ ᱥᱮᱱᱚᱜᱼᱟ ᱮᱵᱚᱝ ᱡᱟᱶᱟᱭ ᱯᱨᱚᱦᱚᱛᱟ ᱵᱚᱞᱚ ᱮᱵᱚᱝ ᱡᱟᱦᱟᱸ ᱵᱷᱟᱸᱰᱟᱱ ᱠᱟᱹᱢᱤ ᱨᱮ ᱚᱠᱟ ᱚᱠᱟ ᱯᱟᱱᱴᱷᱟ ᱢᱮᱨᱚᱢ ᱥᱮ ᱯᱟᱹᱴᱷᱤ ᱢᱮᱨᱚᱢ ᱥᱮ ᱚᱠᱟ ᱨᱚᱝ ᱨᱮᱱ, ᱚᱱᱟ ᱠᱟᱛᱷᱟ ᱠᱚ ᱟᱭᱢᱟ ᱨᱚᱠᱚᱢ ᱛᱮ ᱞᱟᱹᱭ ᱥᱚᱫᱚᱨ ᱠᱮᱫ ᱛᱟᱵᱚᱱᱟᱭ᱾ ᱟᱨ ᱡᱩᱠᱛᱤ ᱥᱟᱯᱮᱠᱠᱷᱚ ᱡᱟᱦᱟᱸ ᱠᱚᱫᱚ ᱮᱢ ᱮᱫᱟ, ᱡᱟᱦᱟᱸ ᱫᱟᱲᱮ ᱠᱚᱫᱚ ᱟᱵᱚ ᱡᱟᱦᱮᱨ ᱛᱷᱟᱱ ᱥᱮ ᱵᱚᱸᱜᱟ ᱵᱩᱨᱩ ᱨᱮᱵᱚᱱ ᱮᱢᱟ, ᱚᱱᱠᱟᱱ ᱫᱟᱲᱮ ᱫᱚ ᱱᱚᱰᱮ ᱫᱚ ᱵᱟᱝ᱾ ᱟᱨᱦᱚᱸ ᱢᱩᱪᱟᱹᱫ ᱨᱮ ᱱᱤᱭᱟᱹ ᱫᱤᱠᱮ ᱥᱟᱠᱨᱟᱛ ᱵᱟ ᱤᱫᱤ ᱠᱟᱛᱮ ᱪᱮᱫ, ᱢᱩᱪᱟᱹᱫ ᱪᱮᱫ ᱮᱢ ᱮᱢ? ᱦᱮᱸ, ᱚᱱᱟ ᱫᱚ ᱦᱩᱭᱩᱜ ᱠᱟᱱᱟ ᱱᱚᱣᱟ ᱵᱷᱟᱸᱰᱟᱱ ᱵᱮᱯᱟᱨ ᱛᱮ ᱟᱨᱠᱤ, ᱚᱱᱟ ᱦᱟᱯᱲᱟᱢ ᱠᱚ ᱡᱟᱦᱟᱸ ᱯᱟᱹᱴᱷᱤ ᱢᱮᱨᱚᱢ ᱵᱮᱯᱟᱨ ᱛᱮ ᱟᱨᱦᱚᱸᱧ ᱞᱟᱹᱭ ᱛᱚᱨᱟᱜ ᱠᱟᱱ ᱛᱟᱵᱚᱱᱟ᱾ ᱚᱱᱟ ᱦᱩᱭᱩᱜ ᱠᱟᱱᱟ, ᱟᱵᱚ ᱡᱚᱠᱷᱚᱱ ᱯᱟᱹᱴᱷᱤ ᱢᱮᱨᱚᱢ ᱵᱚᱱ ᱟᱹᱛᱤᱧ ᱠᱚᱣᱟ, ᱵᱷᱟᱸᱰᱟᱱ ᱨᱮ ᱛᱟᱢ ᱟᱨ ᱡᱟᱶᱟᱭ ᱯᱟᱹᱲᱦᱟᱹ ᱨᱮ ᱛᱟᱢ, ᱱᱩᱠᱩ ᱫᱚ ᱴᱷᱟᱹᱠᱩᱨᱟᱜ ᱛᱤ ᱨᱮᱠᱚ ᱟᱹᱛᱤᱧᱟ᱾ ᱴᱷᱟᱹᱠᱩᱨᱟᱜ ᱛᱤ ᱫᱚ ᱪᱮᱫ ᱠᱟᱱᱟ? ᱴᱷᱟᱹᱠᱩᱨ ᱢᱟ ᱥᱟᱹᱨᱤ ᱥᱟᱨᱡᱚᱢ ᱫᱟᱨᱮ ᱨᱩᱯ ᱨᱮ ᱢᱮᱱᱟᱭᱟ, ᱩᱱᱤᱭᱟᱜ ᱥᱟᱠᱟᱢ ᱠᱟᱱᱟ, ᱥᱟᱨᱡᱚᱢ ᱯᱟᱛᱲᱟ ᱨᱮᱠᱚ ᱟᱹᱛᱤᱧᱟ᱾ ᱡᱟᱦᱟᱸ ᱨᱮ ᱥᱟᱨᱡᱚᱢ ᱯᱟᱛᱲᱟ ᱨᱮ ᱱᱩᱠᱩ ᱠᱚ ᱟᱹᱛᱤᱧᱟ, ᱢᱮᱨᱚᱢ ᱠᱚ ᱟᱹᱛᱤᱧ ᱠᱚᱣᱟ, ᱚᱸᱰᱮ ᱫᱚ ᱛᱮᱠᱮ ᱪᱟᱣᱞᱮ ᱪᱩᱨᱩᱡᱚᱜᱼᱟ᱾ ᱱᱚᱣᱟ ᱫᱚ ᱟᱫᱣᱟ ᱪᱟᱣᱞᱮ ᱵᱟᱝ ᱪᱩᱨᱩᱡᱚᱜᱼᱟ᱾ ᱡᱟᱦᱟᱸ ᱨᱮ ᱛᱮᱠᱮ ᱪᱟᱣᱞᱮ ᱪᱩᱨᱩᱡᱚᱜᱼᱟ, ᱚᱸᱰᱮ ᱜᱮ ᱦᱟᱺᱰᱤ ᱪᱚᱰᱚᱨᱚᱜᱼᱟ᱾ ᱢᱮᱱᱠᱷᱟᱱ ᱟᱫᱣᱟ ᱪᱟᱣᱞᱮ ᱫᱚ ᱯᱟᱛᱲᱟ ᱪᱮᱛᱟᱱ ᱨᱮ ᱵᱟᱝ ᱪᱩᱨᱩᱡᱚᱜᱼᱟ, ᱱᱚᱣᱟ ᱫᱚ ᱵᱚᱥᱢᱚᱛᱟ ᱨᱮ, ᱠᱷᱚᱸᱰ ᱛᱟᱞᱟ ᱨᱮ ᱪᱩᱨᱩᱡᱚᱜᱼᱟ᱾ ᱡᱟᱦᱟᱸ ᱨᱮ ᱠᱷᱚᱸᱰ ᱛᱟᱞᱟ ᱨᱮ ᱟᱫᱣᱟ ᱪᱟᱣᱞᱮ ᱪᱩᱨᱩᱡᱚᱜᱼᱟ, ᱵᱚᱥᱢᱚᱛᱟ ᱨᱮ ᱜᱩᱨᱤᱡ ᱠᱟᱛᱮ ᱪᱩᱨᱩᱡᱚᱜᱼᱟ, ᱚᱸᱰᱮ ᱫᱚ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱛᱮᱠᱮ ᱪᱟᱣᱞᱮ ᱪᱩᱨᱩᱡᱚᱜᱼᱟ, ᱚᱸᱰᱮ ᱦᱟᱺᱰᱤ ᱪᱚᱰᱚᱨᱚᱜᱼᱟ᱾ ᱡᱟᱦᱟᱸ ᱨᱮ ᱦᱟᱺᱰᱤ ᱪᱚᱰᱚᱨᱚᱜᱼᱟ, ᱢᱟᱱᱮ ᱛᱮᱠᱮ ᱪᱟᱣᱞᱮ ᱨᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱜᱮ ᱟᱵᱚ ᱥᱩᱱᱩᱢ ᱥᱤᱸᱫᱩᱨ ᱴᱤᱰᱟᱹᱜᱚᱜᱼᱟ, ᱚᱸᱰᱮ ᱫᱚ ᱦᱟᱺᱰᱤ ᱵᱟᱝ ᱪᱚᱰᱚᱨᱚᱜᱼᱟ᱾ ᱛᱚ, ᱱᱚᱣᱟ ᱞᱮᱠᱟᱛᱮ ᱱᱚᱣᱟ ᱠᱚ ᱟᱵᱚᱣᱟᱜ ᱱᱚᱝᱠᱟᱱᱟᱜ ᱥᱮᱨᱣᱟ ᱢᱮᱱᱟᱜ ᱛᱟᱵᱚᱱᱟ᱾ ᱥᱟᱠᱨᱟᱛ ᱵᱮᱯᱟᱨ ᱛᱮ ᱱᱚᱜᱼᱚᱭ ᱡᱮ ᱦᱩᱨᱤ ᱵᱚᱞ ᱠᱚ ᱢᱮᱱᱮᱫᱼᱟ, ᱢᱟᱱᱮ ᱦᱩᱨᱤ ᱴᱷᱮᱱ ᱫᱟᱲᱮ ᱵᱚᱱ ᱠᱷᱚᱡᱽ ᱡᱚᱝ ᱠᱟᱱᱟ ᱡᱮ, "ᱦᱮ ᱴᱷᱟᱹᱠᱩᱨ, ᱦᱮ ᱥᱤᱥᱤᱨᱡᱟᱹᱣᱤᱡ, ᱫᱮ ᱟᱞᱮ ᱱᱚᱣᱟ ᱱᱟᱣᱟ ᱥᱮᱨᱢᱟ ᱱᱟᱭᱛᱮ ᱱᱟᱯᱟᱭ ᱛᱮ ᱵᱤᱛᱟᱹᱣᱚᱜ ᱛᱟᱞᱮ ᱢᱟ, ᱟᱞᱮ ᱦᱟᱯᱲᱟᱢ ᱠᱚ ᱥᱟᱱᱟᱢ ᱞᱮ ᱵᱟᱭᱮᱫ ᱠᱚᱣᱟ, ᱱᱩᱠᱩ ᱠᱚ ᱵᱟᱭᱚᱜ ᱢᱟ", ᱚᱱᱟ ᱨᱮᱱᱟᱜ ᱫᱟᱲᱮ ᱞᱮ ᱠᱚᱭ ᱡᱚᱝ ᱠᱟᱱᱟ᱾ ᱚᱱᱟ ᱤᱭᱟᱹ ᱪᱮᱛᱟᱱ ᱨᱮ ᱟᱵᱚ ᱱᱩᱠᱩ ᱦᱟᱯᱲᱟᱢ ᱠᱚᱴᱷᱮᱱ ᱟᱵᱚ ᱫᱮᱥ ᱫᱤᱥᱚᱢ ᱨᱮ ᱥᱟᱱᱟᱢ ᱠᱟᱹᱢᱤᱭᱟᱵᱚᱱ, ᱥᱚᱢᱟᱡᱽ ᱵᱚᱱ ᱞᱟᱦᱟ ᱤᱫᱤ ᱛᱟᱵᱚᱱᱟ᱾ ᱱᱚᱣᱟ ᱥᱚᱢᱟᱡᱽ ᱞᱟᱦᱟᱨᱮ ᱟᱵᱚ ᱦᱚᱲ ᱦᱚᱯᱚᱱ ᱠᱚᱣᱟᱜ ᱥᱟᱠᱨᱟᱛ ᱨᱮᱜᱮ ᱟᱵᱚ ᱱᱮᱢᱟᱪᱟᱨ ᱢᱮᱱᱟᱜ ᱛᱟᱵᱚᱱᱟ᱾ ᱥᱟᱠᱨᱟᱛ ᱫᱚ ᱧᱩ ᱦᱟᱺᱰᱤ ᱧᱩ ᱯᱟᱹᱣᱨᱟᱹ ᱨᱮᱱᱟᱜ ᱫᱚ ᱵᱟᱝ ᱠᱟᱱᱟ᱾ ᱥᱟᱠᱨᱟᱛ ᱫᱚ ᱵᱚᱸᱜᱟ ᱵᱩᱨᱩ ᱨᱮᱱᱟᱜ ᱠᱟᱱᱟ᱾ ᱟᱵᱚ ᱯᱟᱹᱣᱨᱟᱹ ᱠᱷᱚᱸᱰ ᱨᱮ ᱵᱟᱵᱚᱱ ᱪᱚᱰᱚᱨᱟ, ᱥᱟᱠᱨᱟᱛ ᱨᱮ ᱵᱟᱵᱚᱱ ᱵᱚᱸᱜᱟᱭᱟ᱾ ᱟᱵᱚ ᱦᱟᱺᱰᱤ ᱧᱩ ᱯᱟᱹᱣᱨᱟᱹ ᱠᱟᱛᱮᱫ ᱚᱲᱟᱜ ᱨᱮ ᱵᱷᱤᱛᱤᱨ ᱨᱮ ᱦᱟᱯᱲᱟᱢ ᱠᱚ ᱵᱟᱵᱚᱱ ᱮᱢᱟ ᱠᱚᱣᱟ᱾ ᱦᱟᱯᱲᱟᱢ ᱨᱮ ᱡᱟᱦᱟᱸ ᱴᱩᱠᱩᱡ ᱵᱚᱱ ᱦᱩᱲᱩ, ᱱᱟᱣᱟ ᱴᱩᱠᱩᱡ ᱨᱮᱱᱟᱜ ᱦᱟᱺᱰᱤ ᱵᱚᱱ ᱫᱚᱦᱚ ᱟᱠᱟᱫ ᱫᱚ, ᱱᱚᱣᱟ ᱵᱷᱤᱛᱤᱨ ᱨᱮᱵᱚᱱ ᱪᱚᱰᱚᱨᱟ᱾ ᱚᱠᱚᱭ ᱵᱚᱱ ᱪᱚᱰᱚᱨ ᱟᱠᱚᱣᱟ? ᱦᱟᱯᱲᱟᱢ ᱠᱚᱵᱚᱱ ᱪᱚᱰᱚᱨ ᱟᱠᱚᱣᱟ᱾ ᱦᱟᱯᱲᱟᱢ ᱠᱚ ᱪᱚᱰᱚᱨ ᱞᱮᱠᱷᱟᱱ ᱜᱮ ᱢᱟᱨᱟᱝ ᱵᱩᱨᱩ ᱵᱚᱱ ᱢᱟᱱᱟᱭᱟ᱾ ᱡᱟᱦᱟᱸ ᱨᱮ ᱢᱟᱨᱟᱝ ᱵᱩᱨᱩ ᱦᱟᱯᱲᱟᱢ ᱠᱚ ᱟᱹᱭᱩᱨ ᱞᱟᱹᱜᱤᱫ ᱛᱤᱠᱤ ᱪᱟᱣᱞᱮ ᱪᱚᱞᱟ ᱥᱮ ᱱᱚᱝᱠᱟᱱᱟᱜ ᱠᱟᱹᱢᱤ, ᱚᱸᱰᱮ ᱜᱮ ᱦᱟᱺᱰᱤ ᱦᱟᱛᱟᱣᱟ᱾ ᱡᱟᱦᱟᱸ ᱨᱮ ᱢᱟᱨᱟᱝ ᱵᱩᱨᱩ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱵᱟᱦᱟ ᱨᱮ, ᱢᱟᱜ ᱢᱚᱬᱮ ᱨᱮ ᱦᱟᱯᱲᱟᱢ, ᱢᱟᱱᱮ ᱫᱤᱥᱚᱢ ᱵᱚᱸᱜᱟ ᱛᱟᱞᱟᱨᱮ ᱡᱟᱦᱟᱸ ᱟᱫᱽᱣᱟ ᱪᱟᱣᱞᱮ ᱟᱛᱟᱝ, ᱚᱸᱰᱮ ᱦᱟᱺᱰᱤ ᱵᱟᱭ ᱪᱚᱞᱟ᱾ ᱛᱟᱦᱚᱞᱮ ᱚᱱᱟ ᱵᱷᱤᱛᱤᱨ ᱨᱮ ᱟᱵᱚ ᱚᱸᱰᱮ ᱯᱳᱭᱞᱳ ᱢᱟᱨᱟᱝ ᱵᱩᱨᱩ ᱵᱚᱱ ᱮᱢᱟᱭᱟ᱾ ᱟᱨ ᱡᱟᱦᱟᱸ ᱵᱚᱱ ᱵᱚᱸᱜᱟ ᱠᱮᱫᱟ, ᱵᱚᱸᱜᱟ ᱥᱟᱨᱮᱡ ᱯᱚᱨ ᱜᱩᱲ ᱛᱟᱵᱚᱱ ᱵᱚᱱ ᱮᱢ ᱠᱮᱫᱟ᱾ ᱜᱩᱲ ᱛᱟᱵᱮᱱ ᱪᱮᱫ ᱵᱚᱱ ᱵᱟᱠᱷᱮᱲᱟ? ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱜᱚᱡ ᱵᱟᱧᱪᱟᱣ ᱥᱟᱠᱨᱟᱛ ᱧᱩᱛᱩᱢ ᱛᱮ ᱟᱞᱮ ᱱᱚᱜᱼᱚᱭ ᱜᱩᱲ ᱛᱟᱵᱮᱱ, ᱪᱤᱱᱤ ᱞᱟᱹᱰᱩ ᱞᱮ ᱮᱢᱟᱢ ᱠᱟᱱ, ᱥᱮ ᱱᱚᱣᱟ ᱢᱤᱴᱷᱟᱹᱭ ᱞᱮ ᱮᱢᱟᱢ ᱠᱟᱱ, ᱯᱤᱴᱷᱟᱹ ᱞᱟᱴᱷᱟᱹ ᱞᱮ ᱮᱢᱟᱢ ᱠᱟᱱ, ᱠᱩᱥᱤᱛᱮ ᱠᱩᱥᱟᱹᱱ ᱛᱮ ᱟᱛᱟᱝ ᱠᱟᱜ, ᱛᱮᱞᱟ ᱠᱟᱜ ᱟᱢ ᱜᱚᱸᱥᱟᱭ᱾ ᱟᱞᱮ ᱨᱮᱱ ᱦᱟᱯᱲᱟᱢ ᱠᱚ ᱟᱹᱭᱩᱨ ᱠᱟᱠᱚ, ᱥᱟᱹᱛᱚᱜ ᱠᱟᱠᱚᱣᱟᱢ ᱜᱚᱸᱥᱟᱭ᱾ ᱟᱨᱦᱚᱸ ᱡᱚᱠᱷᱚᱱ ᱚᱱᱮ ᱯᱳᱭᱞᱳ ᱵᱟᱵᱟ ᱵᱚᱱ ᱮᱢᱟᱭᱟ, ᱵᱟᱵᱟ, ᱦᱟᱲᱟᱢᱵᱟ, ᱫᱟᱫᱟ ᱦᱟᱲᱟᱢ, ᱯᱮ ᱯᱤᱲᱦᱤ᱾ ᱚᱱᱟ ᱞᱟᱛᱟᱨ ᱨᱮ ᱭᱳ ᱥᱮ ᱜᱚᱜᱚ ᱥᱮ ᱵᱩᱰᱤ ᱜᱚ ᱥᱮ ᱵᱟᱵᱟ ᱭᱳ ᱥᱮ ᱡᱟᱭ ᱫᱤᱫᱤ, ᱱᱩᱠᱩ᱾ ᱛᱟᱦᱚᱞᱮ ᱚᱸᱰᱮ ᱩᱱᱤ ᱩᱱᱠᱩ ᱜᱩᱲ ᱛᱟᱵᱮᱱ ᱵᱚᱱ ᱮᱢᱟ ᱠᱚᱣᱟ᱾ ᱪᱮᱫ ᱵᱚᱱ ᱮᱢᱟ ᱠᱚᱣᱟ? ᱥᱟᱨᱡᱚᱢ ᱥᱟᱠᱟᱢ ᱪᱮᱛᱟᱱ ᱨᱮᱵᱚᱱ ᱮᱢᱟ ᱠᱚᱣᱟ᱾ ᱥᱟᱨᱡᱚᱢ ᱥᱟᱠᱟᱢ ᱢᱟᱱᱮ ᱢᱤᱫᱴᱟᱝ ᱥᱟᱠᱟᱢ ᱨᱮ, ᱢᱤᱫᱴᱟᱝ ᱥᱟᱠᱟᱢ ᱯᱩᱵ ᱥᱮᱫ ᱢᱚᱴᱟ ᱠᱟᱛᱮ ᱚᱸᱰᱮ ᱟᱴᱮᱫ ᱠᱟᱛᱮ ᱥᱚᱡᱷᱮ ᱨᱮ ᱚᱱᱟ ᱮᱢ ᱦᱩᱭᱩᱜᱼᱟ᱾ ᱚᱸᱰᱮ ᱢᱮᱛᱟ ᱦᱩᱭᱩᱜᱼᱟ ᱡᱮ, ᱡᱚᱦᱟᱨ ᱜᱚᱸᱥᱟᱭ, ᱵᱟᱹᱯᱩ ᱴᱷᱟᱹᱠᱩᱨ ᱟᱹᱯᱩᱧ ᱛᱤᱧ, ᱢᱟ ᱵᱟ, ᱱᱚᱜᱼᱚᱭ ᱛᱮᱦᱮᱧ ᱥᱟᱠᱨᱟᱛ ᱨᱮ, ᱥᱟᱠᱨᱟᱛ ᱧᱩᱛᱩᱢ ᱛᱮ ᱱᱚᱜᱼᱚᱭ ᱯᱤᱴᱷᱟᱹ ᱞᱟᱴᱷᱮ ᱜᱩᱲ ᱛᱟᱵᱮᱱᱤᱧ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱤᱧᱟᱹᱜ ᱱᱚᱜᱼᱚᱭ ᱦᱚᱱ ᱠᱚ ᱦᱚᱯᱚᱱ ᱠᱚ, ᱱᱚᱣᱟ ᱚᱲᱟᱜ ᱨᱮᱱᱟᱜ ᱫᱷᱚᱱ ᱠᱚ ᱫᱩᱨᱤᱵᱽ ᱠᱚ ᱱᱟᱭ ᱨᱮ ᱱᱟᱯᱟᱭ ᱨᱮ ᱥᱤᱨᱡᱟᱹᱣ ᱠᱚᱜᱼᱟ, ᱵᱤᱨᱡᱟᱹᱣ ᱠᱚᱜ ᱟᱢ ᱜᱚᱸᱥᱟᱭ᱾ ᱮ ᱵᱟ, ᱱᱚᱜᱼᱚᱭ ᱱᱟᱣᱟ ᱥᱮᱨᱢᱟ ᱥᱤᱨᱡᱚᱱᱚᱜ ᱠᱟᱱᱟ, ᱚᱲᱟᱜ ᱨᱮ ᱤᱧ ᱨᱮᱱ ᱜᱤᱫᱟᱹᱨ ᱯᱤᱫᱟᱹᱨ, ᱦᱚᱱ ᱦᱚᱯᱚᱱ ᱠᱚ ᱥᱮ ᱱᱟᱹᱛᱤ ᱞᱟᱹᱛᱠᱟᱹᱨ ᱠᱚ ᱱᱟᱭ ᱨᱮ ᱱᱟᱯᱟᱭ ᱨᱮ ᱱᱟᱣᱟ ᱥᱮᱨᱢᱟ ᱵᱤᱛᱟᱹᱣ ᱨᱮᱱᱟᱜ ᱫᱮᱱ ᱫᱤ ᱫᱟᱲᱮ ᱮᱢᱟ ᱞᱮᱢ᱾ ᱛᱟᱦᱚᱞᱮ ᱚᱱᱠᱟ ᱩᱱᱤ ᱵᱟᱵᱟ ᱠᱚ ᱮᱢᱟᱭᱟ, ᱟᱵᱟᱨ ᱦᱟᱲᱟᱢᱵᱟ ᱠᱚ ᱮᱢᱟᱭᱟ, ᱡᱮ ᱡᱚᱦᱟᱨ ᱜᱚᱸᱥᱟᱭ, ᱵᱟᱹᱯᱩ ᱴᱷᱟᱹᱠᱩᱨ, ᱦᱟᱲᱟᱢᱵᱟ ᱥᱮ ᱵᱩᱰᱷᱟᱹ ᱵᱟᱵᱟ, ᱩᱱᱤ ᱠᱚ ᱚᱱᱠᱟ ᱢᱮᱱᱟᱭᱟ᱾ ᱟᱵᱟᱨ ᱱᱚᱰᱮ ᱡᱟᱭ ᱫᱟᱫᱟ ᱥᱮ ᱦᱟᱲᱟᱢᱵᱟ ᱠᱚ ᱢᱮᱱᱟᱭᱟ᱾ ᱟᱵᱟᱨ ᱡᱚᱛᱚ ᱦᱚᱲ ᱚᱱᱠᱟ ᱠᱚ ᱢᱮᱱ ᱥᱟᱹᱛᱮᱫ ᱠᱚᱣᱟ᱾ ᱚᱱᱟ ᱡᱟᱦᱟᱸ ᱪᱚᱴ ᱨᱮ ᱡᱟᱦᱟᱸ ᱥᱟᱨᱡᱚᱢ ᱥᱟᱠᱟᱢ ᱟᱴᱮᱫ ᱠᱟᱛᱮ ᱱᱚᱣᱟ ᱛᱤᱱᱟᱹᱜ ᱦᱟᱯᱲᱟᱢ ᱠᱚ ᱮᱢ ᱟᱠᱟᱫ ᱫᱚ, ᱚᱱᱟ ᱪᱚᱴ ᱨᱮ ᱥᱟᱨᱡᱚᱢ ᱯᱷᱩᱲᱩᱜ ᱛᱮ ᱦᱟᱺᱰᱤ ᱪᱚᱰᱚᱨ ᱟᱠᱚᱣᱟ᱾ ᱦᱟᱺᱰᱤ ᱠᱚ ᱪᱚᱰᱚᱨ ᱟᱠᱚᱣᱟ ᱪᱮᱫ, ᱱᱚᱰᱮ ᱩᱱᱤ ᱦᱟᱺᱰᱤ ᱧᱩᱛᱩᱢ ᱛᱮ ᱵᱟᱵᱚᱱ ᱵᱚᱸᱜᱟᱭᱟ, ᱟᱵᱚ ᱨᱟᱱ ᱫᱟᱜ ᱠᱩᱥᱟᱹᱞ ᱫᱟᱜ ᱧᱩᱛᱩᱢ ᱛᱮᱵᱚᱱ ᱵᱚᱸᱜᱟᱭᱟ᱾ ᱟᱵᱚ ᱢᱟᱨᱟᱝ ᱵᱩᱨᱩ ᱢᱮᱛᱟᱭ ᱦᱩᱭᱩᱜᱼᱟ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱥᱟᱠᱨᱟᱛ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ᱾ ᱤᱧ ᱨᱮᱱ ᱦᱟᱯᱲᱟᱢ ᱠᱚ, ᱤᱧ ᱨᱮᱱ ᱵᱚᱸᱜᱟ ᱠᱚ, ᱵᱩᱨᱩ ᱠᱚ, ᱟᱹᱭᱩᱨ ᱠᱚᱠᱚ ᱥᱟᱹᱛᱚᱜ ᱠᱟᱠᱚᱣᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱤᱧᱟᱹᱜ ᱱᱟᱣᱟ ᱥᱮᱨᱢᱟ, ᱱᱟᱣᱟ ᱥᱟᱞᱮ ᱱᱚᱜᱼᱚᱭ ᱦᱤᱡᱩᱜ ᱠᱟᱱᱟ, ᱱᱚᱣᱟ ᱱᱟᱭ ᱨᱮ ᱱᱟᱯᱟᱭ ᱨᱮ ᱵᱤᱛᱟᱹᱣᱚᱜ ᱢᱟ ᱜᱚᱸᱥᱟᱭ᱾ ᱚᱱᱟ ᱩᱱᱤᱢ ᱢᱮᱛᱟ ᱫᱮᱭᱟ᱾ ᱚᱱᱟ ᱠᱟᱛᱮ ᱛᱟᱦᱚᱞᱮ ᱵᱟᱵᱟ ᱦᱚᱸ ᱢᱮᱛᱟᱭᱟ ᱡᱮ, ᱫᱮ ᱜᱚᱸᱥᱟᱭ, ᱡᱮ ᱵᱟᱹᱯᱩ ᱴᱷᱟᱹᱠᱩᱨ ᱟᱹᱯᱩᱧ ᱛᱤᱧ, ᱵᱚᱸᱜᱟ ᱟᱠᱟᱱ ᱤᱧ ᱵᱟᱵᱟ, ᱱᱚᱜᱼᱚᱭ ᱛᱮᱦᱮᱧ ᱥᱟᱠᱨᱟᱛ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱠᱩᱥᱤᱛᱮ ᱠᱩᱥᱟᱹᱞ ᱫᱟᱜ ᱟᱛᱟᱝ ᱠᱟᱜ ᱛᱮᱞᱟ ᱠᱟᱜ ᱟᱢ᱾ ᱩᱱᱤ ᱚᱱᱠᱟ ᱟᱨᱚᱢ ᱞᱟᱹᱭ, ᱚᱱᱠᱟ ᱠᱟᱛᱮ ᱥᱟᱱᱟᱢ ᱦᱚᱲ ᱠᱚ ᱞᱟᱹᱭ ᱠᱟᱛᱮ ᱟᱨᱚ ᱥᱩᱡ ᱫᱟᱜ ᱰᱟᱹᱰᱤ ᱫᱟᱜ ᱮᱢ ᱮᱢᱟ ᱠᱚᱣᱟ᱾ ᱱᱚᱣᱟ ᱯᱩᱠᱷᱨᱤ ᱠᱷᱚᱱ ᱡᱟᱦᱟᱸ ᱫᱟᱜ ᱮᱢ ᱟᱹᱜᱩ ᱠᱟᱫᱟ, ᱞᱚᱴᱟ ᱫᱟᱜ ᱮᱢ ᱟᱹᱜᱩ ᱠᱟᱫᱟ, ᱚᱸᱰᱮᱢ ᱢᱮᱱᱟ ᱡᱮ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱥᱟᱠᱨᱟᱛ ᱧᱩᱛᱩᱢ ᱛᱮ ᱥᱩᱡ ᱫᱟᱜ ᱰᱟᱹᱰᱤ ᱫᱟᱜ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱟᱫᱚ ᱚᱱᱠᱟ ᱟᱵᱟᱨ ᱡᱟᱦᱟᱸᱭ ᱵᱟᱵᱟ ᱦᱚᱸᱢ ᱢᱮᱛᱟᱭᱟ, ᱚᱱᱟ ᱮᱢ ᱠᱟᱛᱮ ᱫᱟᱜ ᱪᱩᱢᱟᱹᱲᱟ ᱠᱟᱛᱮ ᱰᱚᱵᱚᱜ ᱟᱢ ᱚᱸᱰᱮ ᱜᱮ᱾ ᱚᱲᱟᱜ ᱵᱷᱤᱛᱤᱨ ᱨᱮ ᱟᱯᱮ ᱨᱮᱱ ᱡᱟᱦᱟᱸᱭ ᱵᱚᱝᱥᱚ ᱜᱤᱫᱽᱨᱟᱹ ᱠᱚ ᱢᱮᱱᱟᱜ ᱠᱚᱫᱚ, ᱠᱚᱲᱟ ᱜᱤᱫᱽᱨᱟᱹ ᱠᱚ ᱢᱮᱱᱟᱜ ᱠᱚ, ᱭᱩ ᱛᱟᱠᱚ ᱫᱚ ᱛᱟᱭᱚᱢ ᱫᱷᱟᱨᱮ ᱠᱚ ᱛᱟᱦᱮᱱᱟ, ᱥᱮ ᱵᱟᱹᱦᱩ ᱵᱤᱴᱤ ᱠᱚ, ᱥᱮ ᱢᱟᱱᱮ ᱡᱟᱦᱟᱸ ᱠᱚ ᱠᱤᱢᱤᱱ ᱠᱚ, ᱩᱱᱠᱩ ᱠᱚ ᱛᱟᱦᱮᱱᱟ᱾ ᱢᱮᱱᱠᱷᱟᱱ ᱥᱟᱢᱟᱝ ᱫᱷᱟᱨᱮ ᱫᱚ ᱠᱚᱲᱟ ᱜᱤᱫᱽᱨᱟᱹ ᱠᱚ ᱛᱟᱦᱮᱱᱟ᱾ ᱚᱸᱰᱮ ᱚᱲᱟᱜ ᱨᱮ ᱚᱱᱠᱟ ᱰᱚᱵᱚᱜ ᱡᱚᱦᱟᱨ ᱠᱟᱛᱮ, ᱫᱟᱜ ᱦᱚᱸ ᱪᱩᱢᱟᱹᱲᱟ ᱟᱹᱪᱩᱨ ᱠᱟᱛᱮ, ᱰᱚᱵᱚᱜ ᱠᱟᱛᱮ ᱚᱸᱰᱮ ᱠᱚ ᱡᱟᱦᱟᱸ ᱯᱨᱚᱥᱟᱫ ᱫᱚ ᱵᱷᱤᱛᱟᱹᱨ ᱚᱸᱰᱮ ᱠᱚ ᱡᱚᱢᱟ, ᱜᱚᱜᱚ ᱛᱟᱠᱚ ᱠᱚᱫᱚ ᱮᱢᱟ ᱠᱚᱣᱟ ᱠᱚ᱾ ᱟᱨ ᱤᱱᱟᱹ ᱠᱟᱛᱮ ᱚᱲᱟᱜ ᱠᱷᱚᱱ ᱠᱚ ᱩᱰᱩᱠᱚᱜᱼᱟ᱾ ᱚᱱᱟ ᱡᱟᱦᱟᱸ ᱥᱟᱠᱟᱢ ᱫᱚ ᱮᱱ ᱦᱤᱞᱳᱜ ᱫᱚ ᱵᱟᱠᱚ ᱚᱪᱚᱜᱟ᱾ ᱫᱚᱥᱟᱨ ᱦᱤᱞᱳᱜ ᱚᱱᱟ ᱫᱚ ᱩᱰᱩᱠ ᱠᱟᱛᱮ, ᱟᱨᱚ ᱟᱠᱷᱟᱱ, ᱯᱚᱭᱞᱟ ᱟᱠᱷᱟᱱ ᱨᱮ ᱛᱩᱯᱩ ᱠᱟᱛᱮ, ᱚᱱᱟ 1 ᱢᱟᱜᱽ ᱨᱮ ᱟᱨᱚ ᱫᱟᱜ ᱨᱮᱠᱚ ᱵᱚᱦᱮᱞ ᱠᱟᱜᱼᱟ᱾ ᱛᱚ ᱚᱱᱟ ᱞᱮᱠᱟᱛᱮ ᱟᱵᱚ ᱥᱟᱠᱨᱟᱛ ᱫᱚᱵᱚᱱ ᱵᱤᱛᱟᱹᱣᱟ᱾ ᱟᱵᱟᱨ ᱚᱱᱮ ᱮᱱᱦᱤᱞᱳᱜ ᱵᱮᱡᱷᱟ ᱵᱚᱱ ᱛᱩᱧᱟ᱾ ᱵᱮᱡᱷᱟ ᱛᱩᱧ ᱨᱮ ᱟᱹᱰᱤ ᱨᱚᱠᱚᱢᱟᱜ ᱠᱟᱛᱷᱟ ᱦᱮᱡ ᱟᱠᱟᱱᱟ᱾ ᱦᱚᱲ ᱠᱚ ᱢᱮᱱᱟ ᱚᱠᱚᱭ ᱢᱤᱫᱴᱟᱝ ᱨᱟᱡᱟᱭ ᱤᱭᱟᱹ ᱞᱮᱫ ᱛᱮ ᱩᱱᱤ ᱠᱚ ᱛᱩᱧ ᱜᱚᱡᱮ ᱞᱟᱹᱜᱤᱫ ᱠᱚ ᱚᱱᱠᱟ ᱠᱚ ᱤᱭᱟᱹ ᱞᱮᱫᱟ᱾ ᱚᱱᱠᱟᱱᱟᱜ ᱵᱮᱯᱟᱨ ᱫᱚ ᱵᱟᱝ ᱠᱟᱱᱟ᱾ ᱢᱮᱱᱠᱷᱟᱱ ᱦᱩᱭᱩᱜ ᱠᱟᱱᱟ, ᱱᱚᱣᱟ ᱫᱚ ᱵᱟᱹᱲᱤᱡᱟᱜ ᱚᱨᱥᱚᱝ ᱟᱵᱚ ᱢᱩᱪᱟᱹᱫ ᱠᱟᱛᱮ ᱱᱟᱣᱟ ᱚᱨᱥᱚᱝ ᱚᱸᱰᱮ ᱱᱟᱣᱟ ᱥᱮᱨᱢᱟ ᱟᱫᱮᱨ ᱞᱟᱹᱜᱤᱫ ᱟᱵᱚ ᱫᱚ ᱱᱚᱣᱟ ᱠᱟᱹᱢᱤ ᱦᱚᱨᱟ ᱵᱚᱱ ᱵᱤᱛᱟᱹᱣᱟ᱾ ᱟᱵᱚ ᱪᱮᱫ ᱵᱚᱱ ᱪᱤᱠᱟᱹᱭᱟ? ᱟᱵᱚ ᱠᱩᱞᱦᱤ ᱢᱩᱪᱟᱹᱫ ᱨᱮ ᱥᱮ ᱟᱹᱛᱩ ᱢᱩᱪᱟᱹᱫ ᱨᱮ ᱥᱤᱢᱟᱹ ᱥᱟᱹᱲᱮ ᱵᱚᱱ ᱢᱩᱪᱟᱹᱫ ᱦᱚᱴᱚ ᱠᱟᱭᱟ᱾ ᱥᱤᱢᱟᱹ ᱥᱟᱹᱲᱮ ᱵᱚᱸᱜᱟ ᱚᱲᱟᱜ ᱨᱮ ᱵᱟᱵᱚᱱ ᱟᱹᱜᱩᱭᱟ᱾ ᱟᱵᱚ ᱚᱱᱟ ᱯᱚᱥᱟ ᱫᱚ ᱵᱟᱵᱚᱱ ᱟᱹᱜᱩᱭᱟ᱾ ᱛᱟᱦᱚᱞᱮ ᱟᱵᱚ ᱱᱩᱭ ᱡᱟᱦᱟᱸᱭ ᱵᱮᱡᱷᱟ ᱧᱩᱛᱩᱢ ᱛᱮ ᱟᱵᱚ ᱡᱟᱦᱟᱸᱭ ᱵᱟᱹᱲᱤᱡ ᱚᱨᱥᱚᱝ ᱛᱟᱦᱮᱸ ᱠᱟᱱ ᱫᱚ, ᱱᱚᱣᱟ ᱢᱟᱹᱡᱷᱤ ᱜᱟᱶᱛᱟ ᱨᱮ ᱡᱚᱜᱽ ᱢᱟᱹᱡᱷᱤ ᱟᱹᱭᱩᱨ ᱨᱮ ᱠᱚᱲᱟ ᱜᱤᱫᱽᱨᱟᱹ ᱠᱚ ᱟᱹᱭᱩᱨ ᱥᱩᱛᱩᱜ ᱠᱟᱛᱮ ᱚᱸᱰᱮ ᱛᱩᱧ ᱵᱷᱤᱸᱫᱟᱹᱲ ᱠᱟᱛᱮ ᱚᱱᱟ ᱫᱚᱵᱚᱱ ᱱᱟᱥᱟᱣ ᱦᱚᱴᱚ ᱠᱟᱜᱼᱟ᱾ ᱠᱷᱟᱹᱞᱤ ᱪᱮᱫ ᱵᱚᱱ ᱟᱹᱜᱩᱭᱟ? ᱚᱱᱟ ᱱᱤᱥᱟᱹᱱᱟᱜ ᱢᱟᱫᱟᱞ ᱵᱚᱱ ᱟᱹᱜᱩᱭᱟ᱾ ᱢᱟᱫᱟᱞ ᱯᱮ ᱠᱷᱟᱹᱫᱤᱭᱟᱠᱚ᱾ ᱱᱚᱣᱟ ᱯᱮ ᱠᱷᱟᱹᱫᱤ ᱨᱮ ᱩᱱᱠᱩ ᱰᱷᱤᱝᱠᱤᱭᱟ ᱡᱟᱦᱟᱸᱭ ᱵᱟᱡᱟᱣ ᱠᱮᱫᱟ, ᱚᱱᱟ ᱩᱱᱠᱩ ᱜᱷᱚᱲᱟ ᱟᱹᱜᱩᱭᱟᱠᱚ, ᱜᱚᱜ ᱟᱹᱜᱩᱭᱟᱠᱚ ᱡᱮ ᱱᱩᱭ ᱫᱚ ᱱᱟᱥᱟᱣ ᱠᱮᱫᱮᱭᱟ, ᱩᱱᱤ ᱥᱤᱨᱯᱟᱹ ᱠᱚ ᱮᱢᱟᱭᱟ, ᱱᱟᱣᱟ ᱫᱷᱩᱛᱤ ᱛᱮ ᱫᱟᱹᱲᱦᱤᱭᱮᱭᱟᱠᱚ᱾ ᱟᱨ ᱢᱟᱹᱡᱷᱤ ᱦᱟᱲᱟᱢ ᱦᱮᱡ ᱠᱟᱛᱮ ᱱᱩᱭ ᱢᱟᱹᱡᱷᱤ ᱵᱟᱠᱷᱳᱞ ᱨᱮᱠᱚ ᱮᱱᱦᱤᱞᱳᱜ ᱡᱚᱢ ᱧᱩ ᱦᱚᱪᱚ ᱠᱚᱣᱟᱭ, ᱞᱟᱜᱽᱲᱮ ᱮᱱᱮᱡ ᱦᱚᱪᱚ ᱠᱚᱣᱟᱭ, ᱱᱚᱝᱠᱟ᱾ ᱛᱟᱦᱚᱞᱮ ᱱᱚᱜᱼᱚ ᱱᱚᱣᱟ ᱞᱮᱠᱟᱛᱮ ᱥᱟᱠᱨᱟᱛ ᱵᱚᱱ ᱯᱟᱨᱚᱢᱟ᱾ ᱟᱨ ᱱᱮᱢᱟᱪᱟᱨ ᱜᱮ ᱫᱷᱚᱨᱚᱢ ᱠᱟᱱᱟ, ᱥᱮᱨᱣᱟ ᱜᱮ ᱫᱷᱚᱨᱚᱢ ᱠᱟᱱᱟ᱾ ᱟᱨ ᱥᱟᱠᱨᱟᱛ ᱡᱩᱫᱤ ᱵᱟᱵᱚᱱ ᱯᱟᱞᱟᱣ ᱞᱮᱫᱟ, ᱛᱟᱦᱚᱞᱮ ᱡᱟᱹᱛᱤ ᱥᱟᱶᱛᱟ ᱟᱵᱚᱣᱟᱜ ᱵᱟᱝ ᱛᱟᱦᱮᱱᱟ᱾ ᱥᱟᱹᱨᱤ ᱫᱷᱚᱨᱚᱢ ᱨᱮᱱᱟᱜ ᱠᱟᱱᱟ ᱱᱚᱣᱟ ᱫᱚ᱾ ᱥᱟᱹᱨᱤ ᱫᱷᱚᱨᱚᱢ ᱯᱟᱞᱟᱣ ᱨᱮ ᱢᱟᱹᱡᱷᱤ ᱥᱤᱥᱴᱮᱢ ᱨᱮ ᱟᱵᱚ ᱫᱚ ᱥᱟᱠᱨᱟᱛ ᱫᱚ ᱯᱟᱞᱟᱣ ᱜᱮ ᱦᱩᱭᱩᱜ ᱛᱟᱵᱚᱱᱟ᱾ ᱱᱚᱜᱼᱚ ᱱᱚᱣᱟ᱾ ᱟᱫᱚ ᱱᱚᱰᱮ ᱟᱨ ᱢᱤᱫᱴᱮᱱ ᱠᱩᱠᱞᱤᱧ ᱫᱚᱦᱚᱭᱟ, ᱡᱟᱦᱟᱸ ᱫᱤᱥᱟᱹᱜ ᱠᱟᱱᱟ ᱱᱤᱛᱚᱝ, ᱢᱟᱱᱮ ᱟᱛᱳ ᱠᱚᱨᱮ, ᱱᱤᱭᱟᱹ ᱫᱚ ᱵᱟᱥᱛᱚᱵ ᱥᱟᱹᱨᱤ ᱠᱟᱛᱷᱟ ᱠᱟᱱᱟ᱾ ᱱᱤᱛᱚᱝ ᱦᱚᱭᱛᱳ ᱥᱟᱠᱨᱟᱛ ᱦᱩᱭᱩᱜ ᱠᱟᱱᱟ, ᱯᱚᱨᱚᱵᱽ ᱦᱩᱭᱩᱜ ᱠᱟᱱᱟ, ᱟᱹᱰᱤ ᱦᱚᱲ ᱡᱟᱦᱟᱸ ᱵᱚᱱ ᱢᱮᱛᱟᱜ ᱠᱟᱱᱟ ᱵᱚᱱ, ᱯᱟᱹᱣᱨᱟᱹ ᱵᱚᱱ ᱢᱮᱛᱟᱜ ᱠᱟᱱᱟ ᱵᱚᱱ, ᱟᱨᱦᱚᱸ ᱢᱟᱱᱮ ᱵᱤᱞᱟᱹᱛᱤ ᱯᱟᱹᱣᱨᱟᱹ ᱥᱮ ᱪᱩᱞᱟᱹᱭ ᱯᱟᱹᱣᱨᱟᱹ, ᱰᱷᱩᱞ ᱯᱟᱹᱣᱨᱟᱹ, ᱦᱚᱸᱜᱼᱚ ᱱᱚᱝᱠᱟ ᱢᱤᱫᱴᱮᱱ ᱟᱛᱳ ᱢᱟᱱᱮ ᱧᱟᱢᱚᱜ ᱠᱟᱱᱟ᱾ ᱟᱨ ᱱᱤᱛᱚᱝ ᱫᱚ ᱦᱟᱺᱰᱤ ᱡᱟᱦᱟᱸ ᱜᱮ ᱫᱚᱦᱚᱭ ᱫᱟᱠᱚ ᱥᱮ ᱵᱟᱠᱚ ᱫᱚᱦᱚᱭᱮᱫᱟ, ᱩᱱᱟᱹᱜ ᱫᱚ ᱵᱟᱝ ᱵᱩᱡᱩᱜ ᱠᱟᱱ ᱨᱮᱦᱚᱸ, ᱫᱚᱦᱚ ᱨᱮᱱᱟᱜ ᱪᱮᱫ, ᱟᱨ ᱠᱤᱪᱷᱩ ᱚᱲᱟᱜ ᱫᱚ ᱫᱤᱥᱟᱹᱜ ᱠᱟᱱᱟ, ᱫᱚᱦᱚᱭ ᱫᱟᱠᱚ, ᱱᱟᱣᱟ ᱴᱩᱠᱩᱡ ᱠᱚ ᱟᱹᱜᱩᱭᱮᱫᱟ, ᱱᱟᱣᱟ ᱡᱤᱱᱤᱥ ᱨᱮᱠᱚ ᱵᱮᱱᱟᱣ ᱫᱟᱠᱚ᱾ ᱮᱵᱟᱨ ᱠᱟᱛᱷᱟ ᱫᱚ ᱦᱩᱭᱩᱜ ᱠᱟᱱᱟ, ᱱᱤᱛᱚᱝ ᱚᱱᱟ ᱡᱟᱦᱟᱸ ᱯᱟᱹᱣᱨᱟᱹ, ᱚᱱᱟ ᱯᱟᱹᱣᱨᱟᱹ ᱨᱮ ᱵᱷᱤᱛᱚᱨ ᱨᱮᱠᱚ ᱪᱚᱰᱚᱨ ᱫᱟᱠᱚ᱾ ᱱᱤᱭᱟᱹ ᱟᱭᱢᱟ ᱫᱤᱥᱟᱹᱜ ᱠᱟᱱᱟ ᱱᱚᱝᱠᱟ ᱠᱟᱹᱢᱤ ᱦᱚᱨᱟ, ᱡᱟᱦᱟᱸ ᱧᱩ ᱠᱟᱛᱮᱫ ᱫᱚ ᱚᱸᱰᱮ ᱠᱷᱚᱱ ᱟᱹᱜᱩᱭ ᱛᱟᱵᱚᱱ ᱢᱮ, ᱦᱟᱱᱟ ᱯᱟᱲᱟ ᱥᱮ ᱱᱤᱭᱟᱹ ᱯᱟᱲᱟ ᱠᱷᱚᱱ, ᱱᱤᱛ ᱫᱚ ᱮᱵᱮᱞᱮᱵᱮᱞ ᱪᱚᱞ ᱠᱟᱱᱟ ᱜᱚᱴᱟ ᱜᱮ᱾ ᱦᱚᱸᱜᱼᱚ ᱱᱤᱭᱟᱹ ᱡᱤᱱᱤᱥᱴᱟᱜ ᱠᱟᱹᱴᱤᱡ ᱠᱷᱟᱴᱚ ᱛᱮ ᱪᱮᱫ ᱮᱢ ᱞᱟᱹᱭᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱯᱟᱹᱣᱨᱟᱹ ᱫᱚ ᱟᱵᱚᱣᱟᱜ ᱫᱚ ᱵᱟᱝ ᱠᱟᱱᱟ, ᱯᱟᱹᱣᱨᱟᱹ ᱫᱚ ᱱᱮᱢᱟᱪᱟᱨ ᱨᱮᱱᱟᱜ ᱫᱚ ᱵᱟᱝ ᱠᱟᱱᱟ᱾ ᱟᱨ ᱥᱟᱠᱨᱟᱛ ᱠᱷᱟᱱ ᱜᱮ, ᱦᱚᱲ ᱦᱚᱯᱚᱱ ᱠᱷᱟᱱ ᱜᱮᱵᱚᱱ ᱟᱵᱚ ᱫᱚ ᱱᱚᱣᱟ ᱦᱟᱺᱰᱤ ᱫᱚ ᱫᱚᱦᱚ ᱜᱮ ᱦᱩᱭᱩᱜᱼᱟ, ᱱᱟᱣᱟ ᱴᱩᱠᱩᱡ ᱟᱹᱜᱩ ᱜᱮ ᱦᱩᱭᱩᱜᱼᱟ᱾ ᱱᱟᱣᱟ ᱴᱩᱠᱩᱡ ᱨᱮ ᱯᱤᱴᱷᱟᱹ ᱫᱚ, ᱱᱟᱣᱟ ᱛᱟᱣᱟ ᱨᱮ ᱥᱮ ᱱᱟᱣᱟ ᱠᱟᱨᱦᱟ ᱨᱮ ᱯᱤᱴᱷᱟᱹ ᱫᱚ ᱤᱥᱤᱱ ᱜᱮ ᱦᱩᱭᱩᱜᱼᱟ᱾ ᱛᱟᱦᱚᱞᱮ ᱚᱱᱮ ᱚᱱᱟ ᱞᱮᱠᱟᱨᱮ ᱟᱵᱚ ᱫᱚ ᱦᱟᱺᱰᱤ ᱫᱚᱦᱚ ᱦᱩᱭᱩᱜᱼᱟ᱾ ᱯᱟᱹᱣᱨᱟᱹ ᱫᱚ ᱟᱵᱚᱣᱟᱜ ᱵᱟᱝ ᱠᱟᱱᱟ, ᱯᱟᱹᱣᱨᱟᱹ ᱫᱚ ᱱᱮᱢᱟᱪᱟᱨ ᱨᱮᱫᱚ ᱵᱟᱹᱱᱩᱜᱼᱟ᱾ ᱯᱟᱹᱣᱨᱟᱹ ᱫᱚ ᱚᱠᱚᱭ ᱰᱚᱢᱮ ᱵᱮᱱᱟᱣ ᱟᱠᱟᱫ, ᱦᱟᱺᱰᱤ ᱵᱮᱱᱟᱣ ᱟᱠᱟᱫ, ᱚᱠᱚᱭ ᱡᱚᱞᱦᱟᱭ ᱵᱮᱱᱟᱣ, ᱛᱩᱲᱩᱠᱮ ᱵᱮᱱᱟᱣ ᱟᱠᱟᱫ, ᱚᱠᱚᱭ ᱪᱚ ᱡᱮᱴᱷᱮ ᱛᱮᱠᱚ ᱵᱮᱱᱟᱣ ᱟᱠᱟᱫᱟ ᱥᱮ ᱚᱸᱡᱽᱨᱟ ᱨᱮᱠᱚ ᱵᱮᱱᱟᱣ, ᱚᱱᱟ ᱫᱚ ᱛᱟᱞᱟ ᱚᱲᱟᱜ ᱫᱚ ᱵᱟᱵᱚᱱ ᱵᱟᱭᱟ᱾ ᱡᱟᱦᱟᱸ ᱫᱚ ᱦᱟᱺᱰᱤ ᱵᱚᱱ ᱫᱚᱦᱚ ᱟᱠᱟᱫᱟ, ᱦᱟᱺᱰᱤ ᱫᱚ ᱭᱩ ᱟᱹᱰᱤ ᱱᱮᱢᱟᱪᱟᱨ ᱠᱟᱛᱮᱫ, ᱚᱠᱚᱭ ᱥᱚᱸᱜᱮ ᱵᱟᱝ ᱨᱚᱲ ᱠᱟᱛᱮᱫ, ᱥᱟᱯᱷᱟ ᱞᱩᱜᱽᱲᱤ ᱛᱮ ᱩᱯᱟᱹᱥ ᱛᱤᱨᱟᱹᱥ ᱠᱟᱛᱮᱫ, ᱚᱱᱟ ᱫᱚᱦᱚ ᱠᱟᱛᱮᱫ ᱚᱲᱟᱜ ᱨᱮᱱᱟᱜ ᱵᱷᱤᱛᱟᱹᱨ ᱨᱮᱱᱟᱜ ᱤᱥᱤᱱ ᱠᱚᱬ ᱨᱮ ᱫᱚᱦᱚ ᱠᱟᱜ ᱠᱟᱱᱟ᱾ ᱛᱟᱦᱚᱞᱮ ᱚᱱᱟ ᱱᱤᱭᱟᱹ ᱫᱚ ᱦᱟᱺᱰᱤ ᱜᱮ ᱞᱟᱜᱟᱜᱼᱟ, ᱯᱟᱹᱣᱨᱟᱹ ᱫᱚ ᱟᱵᱚᱣᱟᱜ ᱵᱟᱝ ᱠᱟᱱᱟ᱾ ᱮᱵᱟᱨ ᱱᱚᱣᱟ ᱥᱚᱸᱜᱮ ᱠᱟᱛᱷᱟ ᱨᱮᱱᱟᱜ ᱥᱚᱸᱜᱮ ᱟᱨᱚ ᱢᱤᱫᱴᱟᱝ ᱠᱟᱛᱷᱟ ᱞᱟᱹᱭ ᱛᱚᱨᱟ ᱫᱚᱨᱠᱟᱨᱚᱜ ᱠᱟᱱᱟ᱾ ᱟᱵᱚ ᱡᱚᱠᱷᱚᱱ ᱜᱮ ᱥᱟᱠᱨᱟᱛ ᱦᱩᱭᱱᱟ, ᱛᱟᱦᱚᱞᱮ ᱠᱷᱟᱱ ᱜᱮ ᱟᱵᱚ ᱢᱟᱹᱡᱷᱤ ᱥᱤᱥᱴᱮᱢ ᱨᱮ ᱢᱤᱫᱴᱟᱝ ᱯᱤᱨᱤᱭᱳᱰ ᱫᱚ ᱢᱩᱪᱟᱹᱫ ᱮᱱᱟ᱾ ᱢᱤᱫᱴᱟᱝ ᱟᱵᱚ ᱢᱟᱹᱡᱷᱤ ᱜᱚᱰᱮᱛ ᱟᱨᱦᱚᱸ ᱢᱟᱜᱽ ᱥᱤᱢ ᱨᱮ ᱟᱵᱚ ᱛᱮᱭᱟᱨ ᱠᱟᱛᱮᱫ, ᱱᱟᱣᱟ ᱱᱟᱝᱞᱮ ᱥᱮ ᱢᱟᱨᱮ ᱱᱟᱝᱞᱮ ᱵᱮᱱᱟᱣ ᱠᱟᱛᱮᱫ, ᱢᱟᱜᱽ ᱴᱟᱺᱰᱤ ᱨᱮ ᱵᱚᱸᱜᱟ ᱵᱩᱨᱩ ᱠᱟᱛᱮᱫ, ᱚᱲᱟᱜ ᱠᱷᱚᱱ ᱥᱟᱱᱟᱢ ᱦᱚᱲ ᱢᱤᱫᱴᱟᱝ ᱢᱤᱫᱴᱟᱝ ᱥᱤᱢ ᱢᱟᱜᱽ ᱴᱟᱺᱰᱤ ᱨᱮ ᱢᱟᱜᱽ ᱥᱤᱢ ᱧᱩᱛᱩᱢ ᱛᱮ ᱵᱚᱸᱜᱟ ᱵᱩᱨᱩ ᱠᱟᱛᱮᱫ, ᱟᱵᱚ ᱱᱟᱣᱟ ᱢᱟᱹᱡᱷᱤ ᱵᱚᱱ ᱛᱚᱞ ᱠᱚᱣᱟ, ᱛᱚᱵᱮ ᱮᱱᱟᱝ ᱟᱨᱚ ᱢᱟᱹᱡᱷᱤ ᱠᱚ ᱦᱤᱡᱩᱜᱼᱟ᱾ ᱛᱟᱦᱚᱞᱮ ᱚᱱᱟ ᱦᱚᱛᱮᱡ ᱛᱮ ᱟᱵᱚ ᱯᱮ ᱢᱟᱦᱟ ᱟᱲᱟᱜ ᱠᱟᱛᱮᱫ ᱯᱳᱭᱞᱳ ᱥᱚᱯᱛᱟ ᱨᱮᱱᱟᱜ ᱯᱳᱭᱞᱳ ᱨᱮᱜᱮ ᱢᱟᱜᱽ ᱥᱤᱢ ᱫᱚ ᱵᱚᱸᱜᱟᱭ ᱜᱮ ᱦᱩᱭᱩᱜᱼᱟ᱾ ᱢᱟᱜᱽ ᱥᱤᱢ ᱵᱟᱝ ᱵᱚᱸᱜᱟ ᱞᱮᱠᱷᱟᱱ ᱟᱹᱛᱩ ᱨᱮᱱᱟᱜ ᱱᱚᱣᱟ ᱵᱮᱵᱚᱥᱛᱷᱟ, ᱡᱟᱦᱟᱸ ᱥᱤᱥᱴᱮᱢ, ᱱᱚᱣᱟ ᱵᱟᱝ ᱛᱟᱦᱮᱱᱟ᱾ ᱱᱚᱜᱼᱚ ᱱᱚᱣᱟ ᱡᱟᱦᱟᱸ ᱯᱨᱚᱥᱟᱥᱚᱱᱤᱠ ᱵᱮᱵᱚᱥᱛᱷᱟ ᱥᱮ ᱪᱟᱹᱣᱲᱤᱭᱟᱹ ᱢᱮᱞᱟ ᱨᱮᱱᱟᱜ ᱵᱮᱵᱚᱥᱛᱷᱟ, ᱢᱟᱹᱡᱷᱤ ᱥᱤᱥᱴᱮᱢ ᱨᱮᱱᱟᱜ ᱡᱟᱦᱟᱸ ᱴᱮᱱᱤᱭᱳᱨ, ᱥᱮ ᱢᱤᱫᱴᱟᱝ ᱠᱟᱛᱷᱟ ᱞᱟᱹᱭ ᱞᱮᱠᱷᱟᱱ ᱫᱚ ᱯᱟᱨᱞᱟᱢᱮᱱᱴ ᱨᱟᱹᱯᱩᱫᱚᱜ ᱠᱟᱱᱟ᱾ ᱢᱤᱫᱴᱟᱝ ᱯᱟᱨᱞᱟᱢᱮᱱᱴ ᱨᱮᱱᱟᱜ ᱟᱵᱚ ᱢᱚᱱᱮ ᱠᱟᱜ ᱢᱮ ᱢᱤᱫᱴᱟᱝ ᱯᱤᱨᱤᱭᱳᱰ ᱛᱟᱦᱮᱱᱟ, ᱚᱱᱟ ᱢᱤᱫᱴᱟᱝ 5 ᱥᱮᱨᱢᱟ ᱛᱟᱦᱮᱱᱟ᱾ 5 ᱥᱮᱨᱢᱟ ᱯᱚᱨ ᱪᱟᱵᱟ ᱞᱮᱱᱠᱷᱟᱱ ᱫᱚ ᱩᱱᱤ ᱥᱚᱨᱠᱟᱨ ᱫᱚ ᱟᱫᱚ ᱵᱟᱭ ᱠᱟᱹᱢᱤᱭᱟ, ᱱᱟᱣᱟ ᱠᱟᱛᱮ ᱥᱚᱨᱠᱟᱨ ᱟᱨᱚ ᱵᱮᱱᱟᱣ ᱦᱩᱭᱩᱜᱼᱟ, ᱛᱚᱵᱮ ᱦᱩᱭᱩᱜᱼᱟ, ᱵᱷᱳᱴ ᱦᱩᱭᱩᱜᱼᱟ, ᱱᱚᱝᱠᱟ ᱦᱩᱭᱩᱜᱼᱟ᱾ ᱛᱟᱦᱚᱞᱮ ᱟᱵᱚᱣᱟᱜ ᱫᱚ ᱢᱟᱹᱡᱷᱤ ᱥᱤᱥᱴᱮᱢ ᱫᱚ 1 ᱥᱮᱨᱢᱟ ᱞᱟᱹᱜᱤᱫ ᱟᱵᱚ ᱛᱟᱦᱮᱱ ᱠᱟᱱᱟ᱾ 1 ᱥᱮᱨᱢᱟ ᱥᱟᱠᱨᱟᱛ ᱠᱷᱟᱱ ᱜᱮ ᱢᱟᱹᱡᱷᱤ ᱢᱩᱪᱟᱹᱫ ᱮᱱᱟᱭ᱾ ᱡᱟᱦᱟᱸ ᱵᱚᱱ ᱟᱸᱡᱚᱢ ᱠᱮᱫᱟ ᱵᱚᱱ, ᱱᱚᱰᱮ ᱥᱟᱠᱨᱟᱛ ᱤᱫᱤ ᱠᱟᱛᱮ ᱟᱭᱢᱟ ᱠᱟᱛᱷᱟ ᱜᱮ, ᱡᱟᱦᱟᱸ ᱡᱟᱭᱜᱟ ᱪᱚᱞ ᱵᱟᱹᱱᱩᱜᱼᱟ, ᱚᱱᱟ ᱠᱚᱵᱚᱱ ᱪᱚᱞ ᱮᱫᱟ᱾ ᱟᱨ ᱚᱱᱟ ᱥᱟᱶᱛᱮ ᱵᱚᱪᱷᱚᱨ ᱪᱟᱵᱟ ᱞᱮᱱᱠᱷᱟᱱ, ᱱᱟᱣᱟ ᱥᱮᱨᱢᱟ ᱦᱮᱡ ᱞᱮᱠᱷᱟᱱ, ᱚᱱᱟ ᱨᱮᱱᱟᱜ ᱪᱮᱫ ᱠᱟᱹᱢᱤ ᱦᱚᱨᱟ, ᱚᱱᱟ ᱵᱚᱱ ᱥᱮᱠᱮᱱᱰ, ᱢᱟᱱᱮ, ᱮᱯᱤᱥᱳᱰ ᱨᱮᱵᱚᱱ ᱧᱟᱢ ᱢᱟᱵᱚᱱ ᱱᱤᱭᱟᱹ ᱠᱟᱛᱷᱟ ᱫᱚ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾